ᱡᱚᱦᱟᱨ ᱫᱤᱱᱟᱹᱢ ᱴᱤᱵᱷᱤ ᱨᱮ ᱤᱧ ᱜᱮ ᱥᱚᱨᱮᱱ ᱥᱤᱯᱟᱹᱦᱤ᱾ ᱛᱮᱦᱮᱧ ᱫᱚ ᱥᱟᱱᱛᱟᱲ ᱠᱚᱣᱟᱜ ᱥᱟᱹᱨᱤ ᱥᱚᱦᱨᱟᱭ ᱦᱟᱹᱛᱤ ᱞᱮᱠᱟᱱ ᱯᱚᱨᱚᱵᱽ ᱤᱫᱤ ᱠᱟᱛᱮ ᱢᱤᱫ ᱵᱟᱨ ᱠᱟᱛᱷᱟ ᱵᱚᱱ ᱵᱟᱰᱟᱭ ᱦᱟᱛᱟᱣᱟ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱢᱟᱹᱱ ᱥᱚᱢᱟᱭ ᱠᱤᱥᱠᱩ ᱜᱚᱢᱠᱮ, ᱡᱟᱦᱟᱸ ᱫᱚ ᱥᱟᱥᱛᱚᱨ ᱠᱟᱛᱷᱟ ᱟᱵᱚ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱪᱮᱫ ᱮ ᱢᱮᱱᱫᱟᱭ, ᱥᱚᱦᱨᱟᱭ ᱫᱚ ᱚᱠᱟ ᱠᱷᱚᱱ ᱦᱮᱡ ᱮᱱᱟ, ᱥᱚᱦᱨᱟᱭ ᱨᱮᱱᱟᱝ ᱯᱚᱨᱚᱵᱽ ᱨᱮᱱᱟᱝ ᱢᱮᱱ ᱢᱮᱱ ᱠᱟᱹᱢᱤ ᱫᱚ ᱚᱠᱟ ᱠᱟᱱᱟ, ᱢᱤᱫ ᱢᱤᱫ ᱛᱮ ᱵᱟᱰᱟᱭ ᱦᱟᱛᱟᱣ ᱟᱵᱚᱱ᱾ ᱪᱚᱞᱚ ᱱᱤᱛ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱴᱷᱮᱱ ᱜᱩᱨᱩ ᱵᱟᱵᱟ ᱪᱮᱫ ᱮ ᱢᱮᱱᱫᱟᱭ, ᱟᱸᱡᱚᱢ ᱟᱵᱚᱱ᱾ ᱡᱚᱦᱟᱨ ᱜᱚᱸᱥᱟᱭ ᱢᱟᱨᱟᱝ ᱵᱩᱨᱩ᱾ ᱱᱚᱜᱼᱚᱭ ᱛᱮᱦᱮᱧ ᱫᱮᱥ ᱨᱮ ᱫᱤᱥᱚᱢ ᱨᱮ ᱱᱚᱣᱟ ᱫᱷᱩᱲᱤ ᱫᱷᱟᱹᱨᱛᱤ ᱨᱮ ᱥᱚᱨᱦᱟᱭ ᱯᱚᱨᱚᱵᱽ ᱥᱮᱴᱮᱨᱮᱱᱟ᱾ ᱟᱵᱚ ᱡᱟᱦᱟᱸᱭ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱱ ᱦᱚᱯᱚᱱ ᱠᱚ, ᱯᱚᱯᱚᱝᱲᱟ ᱠᱚ, ᱢᱟᱨᱟᱝ ᱵᱩᱨᱩ ᱢᱮᱱᱮᱠ ᱞᱤᱴᱟᱹ ᱟᱹᱭᱩᱨ ᱥᱩᱛᱩᱜ ᱦᱚᱲ ᱠᱚ ᱱᱚᱣᱟ ᱢᱚᱧᱪᱚᱯᱩᱨᱤ ᱨᱮ ᱴᱩᱰᱟᱹᱝ ᱠᱟᱛᱮ ᱢᱮᱱᱟᱜ ᱵᱚᱱᱟ᱾ ᱜᱟᱹᱭ ᱰᱟᱝᱨᱟ ᱢᱤᱦᱩ ᱢᱮᱨᱚᱢ ᱵᱮᱲᱦᱟᱭ ᱛᱮ ᱟᱵᱚᱣᱟᱜ ᱡᱤᱭᱚᱱ ᱠᱷᱟᱸᱰᱟ ᱛᱟᱵᱚᱱ᱾ ᱟᱨ ᱚᱱᱟ ᱱᱚᱜᱼᱚᱭ ᱥᱚᱨᱦᱟᱭ ᱥᱮᱴᱮᱨᱮᱱᱟ, ᱩᱱᱠᱩ ᱜᱟᱹᱭ ᱰᱟᱝᱨᱤ ᱠᱟᱲᱟ ᱠᱚᱣᱟᱜ ᱯᱚᱨᱚᱵᱽ ᱞᱮᱛᱟᱲᱦᱮᱫ ᱛᱮ ᱩᱱᱠᱩᱣᱟᱜ ᱫᱮᱵᱟ ᱥᱮᱵᱟ ᱛᱟᱞᱟᱛᱮ ᱟᱵᱚ ᱟᱹᱛᱩ ᱨᱮᱵᱚᱱ ᱥᱚᱨᱦᱟᱭᱚᱜᱼᱟ᱾ ᱚᱱᱟ ᱠᱟᱹᱢᱤ ᱦᱚᱨᱟ ᱮᱦᱚᱵ ᱟᱠᱟᱱ ᱛᱟᱵᱚᱱᱟ᱾ ᱱᱚᱜᱼᱚᱭ ᱡᱮ ᱥᱚᱨᱦᱟᱭ, ᱢᱚᱧᱪᱚᱯᱩᱨᱤ ᱨᱮ ᱟᱵᱚ ᱥᱟᱹᱨᱤ ᱫᱷᱚᱨᱚᱢ ᱨᱮᱱ ᱦᱚᱲ ᱠᱚ ᱟᱵᱚᱣᱟᱜ ᱥᱟᱥᱛᱚᱨ ᱠᱟᱛᱷᱟ, ᱡᱚᱢᱥᱤᱢ ᱵᱤᱱᱛᱤ ᱨᱮᱱᱟᱜ ᱠᱟᱛᱷᱟ ᱞᱮᱠᱟᱛᱮ, ᱱᱚᱜᱼᱚᱭ ᱢᱚᱧᱪᱚᱯᱩᱨᱤ ᱨᱮ ᱥᱚᱨᱦᱟᱭ ᱨᱮᱱᱟᱜ ᱡᱟᱦᱟᱸ ᱠᱟᱹᱢᱤ ᱦᱚᱨᱟ, ᱱᱚᱣᱟ ᱨᱮᱱᱟᱜ ᱵᱚᱸᱜᱟ ᱵᱩᱨᱩ ᱨᱮᱱᱟᱜ ᱡᱟᱦᱟᱸ ᱠᱟᱹᱢᱤ ᱦᱚᱨᱟ ᱢᱮᱱᱟᱜ ᱛᱟᱵᱚᱱ ᱫᱚ, ᱱᱚᱣᱟ ᱫᱚ ᱢᱤᱫ ᱚᱠᱛᱚ ᱨᱮ ᱢᱚᱧᱪᱚᱯᱩᱨᱤ ᱨᱮ ᱦᱟᱱᱮ ᱥᱤᱨᱡᱚᱱ ᱨᱮᱱᱟᱜ ᱟᱹᱫ ᱨᱮ ᱴᱷᱟᱹᱠᱩᱨ ᱨᱮᱱ ᱥᱤᱨᱡᱚᱱ, ᱟᱵᱚ ᱢᱟᱹᱱᱢᱤ ᱦᱚᱯᱚᱱ ᱠᱚ ᱴᱷᱟᱹᱠᱩᱨᱟᱜ ᱠᱟᱛᱷᱟ ᱠᱷᱚᱱ ᱦᱚᱥᱚᱨ ᱠᱟᱛᱮ, ᱡᱟᱦᱟᱸᱭ ᱞᱤᱴᱟᱹ ᱢᱟᱹᱱᱢᱤ ᱥᱚᱸᱜᱮ ᱜᱟᱛᱮ ᱠᱟᱛᱮ ᱟᱵᱚ ᱟᱹᱭᱩᱨ ᱥᱩᱛᱩᱜ ᱨᱮ ᱵᱷᱟᱨ, ᱟᱺᱜᱤᱵᱷᱟᱨ ᱞᱤᱴᱟᱹ ᱴᱷᱟᱹᱠᱩᱨ ᱥᱮ ᱥᱤᱥᱤᱨᱡᱟᱹᱣᱤᱡ ᱴᱷᱟᱹᱠᱩᱨ ᱡᱤᱣᱤ ᱜᱚᱜ ᱟᱫᱮ ᱛᱟᱦᱮᱱ ᱫᱚ, ᱚᱱᱟ ᱩᱱᱤ ᱞᱤᱴᱟᱹ ᱟᱹᱪᱩ ᱠᱟᱛᱷᱟ ᱠᱷᱚᱱᱟᱜ, ᱱᱩᱭᱟᱜ ᱠᱟᱛᱷᱟ ᱠᱷᱚᱱᱟᱜ ᱦᱚᱥᱚᱨ ᱦᱚᱪᱚ ᱠᱟᱛᱮ ᱢᱟᱹᱱᱢᱤ ᱯᱟᱯ ᱠᱟᱹᱢᱤ ᱨᱮᱵᱚᱱ ᱵᱟᱹᱭ ᱞᱮᱱᱟ᱾ ᱱᱚᱝᱠᱟ ᱯᱟᱯ ᱠᱟᱹᱢᱤ ᱵᱟᱹᱭ ᱢᱩᱫᱽᱨᱮ ᱟᱵᱚ ᱜᱟᱹᱭ ᱰᱟᱝᱨᱟ ᱠᱚ ᱥᱮᱨᱢᱟᱯᱩᱨᱤ ᱠᱷᱚᱱ ᱞᱤᱴᱟᱹ ᱴᱷᱟᱹᱠᱩᱨ ᱴᱷᱮᱱ ᱠᱷᱚᱱ ᱟᱹᱜᱩ ᱠᱟᱛᱮ ᱟᱵᱚᱭ ᱮᱢᱟᱫ ᱵᱚᱱ ᱛᱟᱦᱮᱱ᱾ ᱢᱚᱧᱪᱚᱯᱩᱨᱤ ᱨᱮᱱᱟᱜ ᱟᱯᱟᱞᱦᱮᱫ ᱡᱟᱦᱟᱸ ᱞᱩᱜᱩᱵᱩᱨᱩ ᱢᱮᱱᱟᱜ ᱫᱚ, ᱚᱱᱟ ᱜᱷᱟᱱᱴᱟ ᱵᱟᱲᱮ ᱨᱮᱱᱟᱜ ᱥᱚᱸᱜᱷᱟ ᱠᱷᱚᱱ, ᱞᱩᱜᱩᱵᱩᱨᱩ ᱜᱷᱟᱱᱴᱟ ᱵᱟᱲᱮ ᱨᱮᱱᱟᱜ ᱥᱚᱸᱜᱷᱟ ᱠᱷᱚᱱ ᱴᱟᱹᱴᱤ ᱡᱷᱟᱹᱨᱤ ᱠᱷᱚᱱ, ᱯᱤᱛᱚᱞ ᱵᱟᱸᱫᱟ ᱠᱷᱚᱱ ᱞᱤᱴᱟᱹ ᱟᱵᱚ ᱜᱟᱹᱭ ᱰᱟᱝᱨᱤ ᱢᱚᱧᱪᱚᱯᱩᱨᱤ ᱨᱮᱱ ᱢᱟᱹᱱᱢᱤ ᱠᱚ ᱮᱢᱟᱫ ᱵᱚᱱ ᱛᱟᱦᱮᱱ᱾ ᱴᱷᱟᱹᱠᱤᱨ ᱡᱤᱣᱤ ᱞᱤᱴᱟᱹᱭ ᱢᱮᱛᱟᱫᱮ ᱛᱟᱦᱮᱱ ᱡᱮ ᱱᱩᱠᱩ ᱢᱟᱹᱱᱢᱤ ᱟᱠᱚ ᱡᱚᱛᱚᱱ ᱡᱚᱜᱟᱣ ᱠᱚᱢᱟ ᱠᱚ, ᱱᱩᱠᱩ ᱜᱟᱹᱭᱟᱜ ᱛᱚᱣᱟ ᱟᱠᱚ ᱵᱚᱸᱜᱟ ᱴᱷᱮᱱ ᱮᱢ ᱠᱟᱛᱮᱫ, ᱟᱹᱞᱤᱧᱟᱜ ᱧᱩᱛᱩᱢ ᱛᱮ, ᱟᱹᱞᱤᱧ ᱴᱷᱟᱹᱠᱩᱨ ᱴᱷᱟᱹᱠᱨᱟᱹᱱᱟᱜ ᱧᱩᱛᱩᱢ ᱛᱮ, ᱟᱯᱮ ᱡᱟᱦᱟᱸ ᱤᱧᱨᱮᱱ ᱫᱮᱵᱟᱞᱳᱠ ᱵᱚᱸᱜᱟ ᱵᱩᱨᱩ ᱠᱚ ᱢᱮᱱᱟᱜ ᱠᱚᱫᱚ, ᱟᱯᱮ ᱚᱱᱟ ᱟᱛᱟᱝ ᱯᱮ, ᱚᱱᱟ ᱤᱛᱟᱹᱫ ᱥᱟᱨᱮᱡ ᱡᱟᱦᱟᱸ ᱛᱚᱣᱟ ᱫᱟᱦᱮ ᱱᱩᱠᱩ ᱢᱟᱹᱱᱢᱤ ᱠᱚ ᱟᱹᱥᱩᱞᱚᱜᱼᱟ ᱠᱚ᱾ ᱟᱨ ᱱᱩᱠᱩ ᱰᱟᱹᱝᱨᱤ ᱠᱟᱰᱟ ᱛᱮ ᱢᱟᱹᱱᱢᱤ ᱠᱚ ᱥᱤᱭᱟᱠᱚ, ᱟᱨ ᱱᱟᱦᱮᱞ ᱠᱚ ᱚᱨ ᱦᱚᱪᱚ ᱠᱚᱣᱟ, ᱟᱨ ᱱᱚᱣᱟ ᱡᱟᱦᱟᱸ ᱠᱟᱨᱦᱟ ᱠᱚ ᱚᱨ ᱦᱚᱪᱚ ᱠᱚᱣᱟ, ᱥᱮ ᱱᱚᱣᱟ ᱚᱱᱠᱟ ᱪᱟᱥᱵᱟᱥ ᱠᱟᱛᱮ ᱠᱚ ᱟᱹᱥᱩᱞᱚᱜᱼᱟ ᱠᱚ᱾ ᱛᱚ ᱢᱤᱫ ᱚᱠᱛᱚ ᱫᱚ ᱢᱟᱹᱱᱢᱤ ᱞᱤᱴᱟᱹ ᱱᱚᱣᱟ ᱠᱟᱛᱷᱟ, ᱴᱷᱟᱹᱠᱩᱨᱟᱜ ᱮᱢ ᱠᱟᱛᱷᱟ, ᱞᱤᱴᱟᱹᱣᱟᱜ ᱠᱟᱛᱷᱟ ᱠᱚ ᱠᱚᱞᱥᱟ ᱢᱟᱸᱜᱟᱞ ᱠᱮᱫᱟ᱾ ᱟᱨ ᱢᱟᱹᱱᱢᱤ ᱯᱟᱯ ᱠᱟᱹᱢᱤ ᱨᱮᱠᱚ ᱵᱟᱹᱭᱮᱱᱟ᱾ ᱜᱟᱹᱭ ᱰᱟᱝᱨᱤ ᱠᱚ ᱫᱚᱢᱮ ᱠᱚ ᱠᱚᱪᱞᱚᱱ ᱠᱮᱫ ᱠᱚᱣᱟ, ᱫᱟᱞ ᱛᱚᱞ ᱠᱮᱫ ᱠᱚᱣᱟ ᱠᱚ᱾ ᱟᱨ ᱜᱟᱹᱭ ᱠᱚ, ᱢᱤᱦᱩ, ᱡᱟᱦᱟᱸ ᱟᱠᱚᱨᱮᱱ ᱢᱤᱦᱩ ᱠᱚ ᱛᱟᱦᱮᱸᱭᱮᱱᱟ, ᱢᱤᱦᱩ ᱛᱚᱣᱟ ᱵᱟᱝ ᱥᱟᱨᱮᱡ ᱠᱟᱛᱮᱫ ᱠᱚ ᱡᱟᱸᱜᱟ ᱨᱮ ᱵᱟᱵᱮᱨ ᱛᱮ ᱛᱚᱞ ᱠᱟᱛᱮᱫ ᱠᱚ ᱫᱩᱦᱟᱹᱣ ᱠᱮᱫ ᱠᱚᱣᱟ, ᱫᱩᱦᱟᱹᱣ ᱪᱟᱵᱟ ᱠᱮᱫᱟ ᱠᱚ᱾ ᱢᱤᱦᱩ ᱦᱚᱯᱚᱱ ᱠᱚ ᱛᱚᱣᱟ ᱵᱟᱝ ᱡᱚᱢ ᱠᱟᱛᱮᱫ ᱠᱚ ᱜᱚᱡ ᱮᱱᱟ ᱠᱚ᱾ ᱜᱟᱹᱭ ᱠᱚ ᱵᱤᱛᱠᱤᱞ ᱠᱚᱠᱚ ᱦᱚᱯᱚᱱ ᱴᱩᱣᱟᱹᱨ ᱮᱱᱟ ᱠᱚ᱾ ᱟᱨ ᱡᱟᱦᱟᱸᱭ ᱰᱟᱹᱝᱨᱤ ᱠᱚ ᱠᱟᱰᱟ ᱠᱚ, ᱱᱩᱠᱩ ᱡᱚᱛᱚᱱ ᱡᱚᱜᱟᱣ ᱨᱮᱱᱟᱜ ᱠᱟᱛᱷᱟ ᱛᱟᱦᱮᱸ ᱠᱟᱱᱟ, ᱚᱱᱟ ᱵᱟᱝ ᱠᱟᱛᱮ, ᱵᱟᱝ ᱡᱚᱢ ᱦᱚᱪᱚ ᱠᱟᱛᱮ, ᱞᱩᱛᱩᱨ ᱨᱮ ᱥᱟᱵ ᱠᱟᱛᱮ ᱥᱤᱭᱳᱜ ᱠᱚ ᱡᱚᱲᱟᱣ ᱠᱮᱫ ᱠᱚᱣᱟ᱾ ᱵᱟᱠᱚ ᱚᱨ ᱫᱟᱲᱮᱭᱟᱜ ᱠᱷᱟᱱ ᱫᱚᱢᱮ ᱠᱚ ᱫᱟᱞ ᱠᱮᱫ ᱠᱚᱣᱟ, ᱫᱮᱭᱟ ᱦᱟᱨᱛᱟ ᱠᱚ ᱩᱨ ᱠᱮᱫ ᱛᱟᱠᱚᱣᱟ᱾ ᱛᱟᱦᱚᱞᱮ ᱢᱚᱧᱪᱚᱯᱩᱨᱤ ᱨᱮ ᱜᱟᱹᱭ, ᱠᱟᱰᱟ, ᱰᱟᱹᱝᱨᱤ ᱠᱚ, ᱵᱤᱛᱠᱤᱞ ᱠᱚ ᱥᱟᱦᱟᱣ ᱞᱮᱫ ᱜᱮᱭᱟ ᱠᱚ, ᱢᱮᱱᱠᱷᱟᱱ ᱟᱫᱚ ᱵᱟᱠᱚ ᱥᱟᱦᱟᱣ ᱫᱟᱲᱮᱭᱟᱜ ᱠᱷᱟᱱ ᱫᱚ, ᱵᱤᱪᱟᱹᱨ ᱵᱟᱠᱚ ᱧᱟᱢ ᱞᱮᱫ ᱠᱷᱟᱱ ᱫᱚ ᱥᱮᱨᱢᱟᱯᱩᱨᱤ ᱴᱷᱟᱹᱠᱩᱨ ᱴᱷᱮᱱ ᱠᱚ ᱪᱟᱞᱟᱣ ᱮᱱᱟ᱾ ᱩᱱ ᱥᱚᱢᱚᱭ ᱫᱚ ᱜᱟᱹᱭ ᱠᱟᱰᱟ ᱰᱟᱝᱨᱟ ᱠᱚᱦᱚᱸ ᱡᱚᱛᱚ ᱴᱷᱟᱹᱠᱩᱨ ᱴᱷᱮᱱ ᱠᱚ ᱥᱮᱱ ᱫᱟᱲᱮᱭᱟᱜ ᱠᱮᱭᱟ᱾ ᱛᱟᱦᱚᱞᱮ ᱩᱱᱠᱩ ᱪᱟᱞᱟᱣ ᱠᱟᱛᱮᱫ ᱟᱠᱚᱣᱟᱜ ᱫᱩᱠ ᱠᱚ ᱞᱟᱹᱭ ᱠᱮᱫᱟ ᱠᱚ, ᱡᱚᱡᱚᱢ ᱫᱷᱟᱱᱟᱜ ᱞᱟᱡ ᱠᱚ ᱩᱫᱩᱜ ᱠᱮᱫᱟ ᱠᱚ᱾ ᱢᱮᱛᱟ ᱫᱮᱭᱟ ᱠᱚ, ᱮᱦᱚ ᱯᱨᱚᱵᱷᱩ, ᱱᱚᱜᱼᱚᱭ ᱢᱚᱧᱪᱚᱯᱩᱨᱤ ᱟᱢᱮᱢ ᱠᱳᱞ ᱠᱮᱫ ᱞᱮᱭᱟ, ᱢᱟᱹᱱᱢᱤ ᱱᱚᱜᱼᱚ ᱱᱚᱝᱠᱟ ᱠᱚ ᱱᱤᱥᱲᱟᱹᱣ ᱠᱚᱪᱞᱚᱱ ᱠᱮᱫ ᱞᱮᱭᱟ, ᱱᱚᱜᱼᱚᱭ ᱡᱚᱢ ᱵᱟᱠᱚ ᱮᱢᱟᱜ ᱞᱮᱭᱟ, ᱞᱟᱡ ᱠᱚ ᱠᱷᱟᱭᱯᱷᱟᱹᱴ ᱪᱟᱵᱟᱭᱮᱱ ᱛᱟᱞᱮᱭᱟ, ᱱᱚᱜᱼᱚᱭ ᱮᱠᱮᱱ ᱯᱟᱸᱡᱽᱨᱟ ᱠᱮᱫ ᱞᱮᱭᱟ ᱠᱚ, ᱧᱮᱞ ᱢᱮ᱾ ᱱᱚᱜᱼᱚᱭ ᱛᱚᱨᱟ ᱟᱞᱮᱭᱟᱜ ᱫᱮᱭᱟ ᱨᱮᱱᱟᱜ ᱦᱟᱨᱛᱟ ᱠᱚ ᱫᱟᱞ ᱩᱨ ᱠᱮᱫ ᱛᱟᱞᱮᱭᱟ, ᱟᱞᱮ ᱠᱚ ᱡᱚᱱᱚᱜ ᱛᱮᱠᱚ ᱫᱟᱞ ᱠᱮᱫ ᱞᱮᱭᱟ, ᱞᱮᱵᱮᱫ ᱠᱮᱫ ᱞᱮᱭᱟ ᱠᱚ, ᱵᱟᱝᱞᱮ ᱚᱨ ᱫᱟᱲᱮᱭᱟᱜ ᱠᱟᱱ ᱠᱷᱟᱱ ᱫᱚ ᱡᱟᱸᱜᱟ ᱛᱮᱠᱚ ᱛᱷᱤᱭᱟᱹᱭᱮᱫ ᱞᱮᱭᱟ ᱠᱚ᱾ ᱟᱞᱮ ᱥᱮᱨᱢᱟᱯᱩᱨᱤ ᱫᱮ ᱨᱟᱠᱟᱵ ᱠᱟᱞᱮ ᱢᱮ, ᱟᱫᱚ ᱵᱟᱞᱮ ᱛᱟᱦᱮᱱᱟ᱾ ᱟᱵᱟᱨ ᱜᱟᱹᱭ ᱠᱚᱦᱚᱸ ᱢᱮᱫ ᱫᱟᱜ ᱡᱚᱨᱚᱭᱮᱱ ᱛᱟᱠᱚ, ᱦᱤᱰᱤᱨ ᱦᱤᱰᱤᱨ ᱫᱚᱢᱮ ᱠᱚ ᱨᱟᱜ ᱠᱮᱫᱟ ᱠᱚ, ᱞᱟᱹᱭ ᱠᱮᱫᱟ ᱠᱚ, "ᱱᱚᱜᱼᱚᱭ ᱟᱞᱮᱨᱮᱱ ᱡᱟᱦᱟᱸᱭ ᱦᱚᱯᱚᱱ ᱠᱚ ᱛᱟᱦᱮᱸ ᱠᱟᱱᱟ, ᱦᱚᱯᱚᱱ ᱠᱚ ᱛᱚᱣᱟ ᱵᱟᱠᱚ ᱮᱢᱟᱫ ᱠᱚᱣᱟ, ᱦᱚᱯᱚᱱ ᱠᱚ ᱜᱚᱡ ᱮᱱ ᱛᱟᱞᱮᱭᱟ, ᱟᱞᱮ ᱦᱚᱯᱚᱱ ᱴᱩᱣᱟᱹᱨ ᱮᱱᱟᱞᱮ, ᱟᱞᱮ ᱫᱮ ᱯᱨᱚᱵᱷᱩ ᱨᱟᱠᱟᱵ ᱠᱟᱞᱮ ᱢᱮ, ᱟᱫᱚ ᱢᱟᱹᱱᱢᱤ ᱴᱷᱮᱱ ᱵᱟᱞᱮ ᱛᱟᱦᱮᱸ ᱫᱟᱲᱮᱭᱟᱜᱼᱟ᱾" ᱛᱟᱦᱞᱮ ᱴᱷᱟᱹᱠᱩᱨ ᱡᱤᱣᱤ ᱢᱮᱱ ᱠᱮᱫᱟᱭ ᱡᱮ, "ᱦᱮᱸ, ᱵᱩᱡᱮᱫ ᱜᱤᱭᱟᱹᱧ, ᱞᱤᱴᱟᱹᱣᱟᱜ ᱠᱟᱛᱷᱟ ᱱᱩᱠᱩ ᱠᱚ ᱠᱚᱞᱥᱟ ᱢᱟᱸᱜᱟ ᱞᱮᱫᱟ, ᱵᱟᱠᱚ ᱵᱟᱛᱟᱣ ᱮᱫᱟ, ᱱᱩᱠᱩ ᱢᱟᱹᱱᱢᱤ ᱫᱚᱠᱚ ᱯᱟᱹᱯᱤ ᱪᱟᱵᱟᱭᱮᱱᱟ, ᱛᱟᱦᱞᱮ ᱤᱧ ᱫᱮᱱᱤᱧ ᱨᱟᱠᱟᱵ ᱠᱟᱯᱮᱭᱟ, ᱫᱩ ᱨᱩᱣᱟᱹᱲ ᱯᱮ ᱦᱟᱸᱜ, ᱤᱧ ᱨᱟᱠᱟᱵ ᱯᱮᱭᱟᱹᱧ᱾" ᱛᱚ ᱜᱟᱹᱭ ᱠᱟᱰᱟ ᱰᱟᱝᱨᱤ ᱥᱚᱸᱜᱮ ᱱᱚᱜᱼᱚ ᱱᱚᱣᱟ ᱠᱟᱛᱷᱟ, ᱴᱷᱟᱹᱠᱩᱨᱟᱜ ᱱᱚᱣᱟ ᱨᱚᱯᱚᱲ ᱠᱟᱛᱷᱟ ᱥᱮᱨᱢᱟᱯᱩᱨᱤ ᱨᱮ ᱴᱷᱟᱹᱠᱩᱨᱟᱜ ᱵᱟᱠᱷᱳᱞ ᱨᱮ, ᱴᱷᱟᱹᱠᱩᱨᱟᱜ ᱨᱟᱡᱽᱢᱚᱦᱚᱞ ᱨᱮ, ᱠᱟᱪᱷᱟᱨᱤ ᱨᱮ, ᱵᱚᱞᱮ ᱴᱷᱟᱹᱠᱩᱨ ᱨᱮᱱ ᱡᱟᱦᱟᱸᱭ ᱮᱨᱟ ᱠᱟᱱ ᱫᱚᱭ, ᱴᱷᱟᱹᱠᱨᱟᱹᱱ ᱮᱨᱟ, ᱩᱱᱤ ᱟᱸᱡᱚᱢ ᱛᱤᱭᱳᱜ ᱠᱮᱫᱟᱭ᱾ ᱛᱟᱦᱞᱮ ᱴᱷᱟᱹᱠᱨᱟᱹᱱ, ᱟᱵᱚᱨᱮᱱ ᱡᱟᱦᱟᱸᱭ ᱫᱷᱟᱹᱨᱛᱤ ᱡᱟᱠᱟᱛ ᱨᱮᱱ ᱟᱭᱳ ᱠᱟᱱᱟᱭ ᱡᱟᱦᱟᱸᱭ, ᱱᱩᱭ ᱴᱷᱟᱹᱠᱩᱨᱟᱜ ᱛᱤ ᱥᱟᱵ ᱠᱟᱛᱮ ᱢᱮᱱ ᱠᱮᱫᱟᱭ, "ᱮ ᱜᱚᱸᱥᱟᱭ, ᱦᱟᱯᱮ ᱟᱞᱚᱢ ᱨᱟᱸᱜᱟᱜ ᱛᱟᱞᱟᱝᱟ, ᱟᱢ ᱟᱞᱚᱢ ᱨᱟᱠᱟᱵ ᱠᱚᱣᱟ ᱱᱩᱠᱩ᱾ ᱱᱩᱠᱩ ᱡᱩᱫᱤ ᱱᱤᱛᱚᱜ ᱮᱢ ᱨᱟᱠᱟᱵ ᱜᱤᱰᱤ ᱠᱚᱣᱟ, ᱛᱟᱦᱞᱮ ᱢᱟᱹᱱᱢᱤ ᱠᱚ ᱜᱚᱡ ᱱᱟᱯᱚᱲᱚᱜᱼᱟ᱾ ᱦᱟᱯᱮ ᱦᱟᱸᱜ ᱞᱤᱴᱟᱹ ᱪᱮᱫ ᱡᱮ ᱪᱤᱠᱟᱹᱭᱮᱫᱟ, ᱤᱧ ᱢᱚᱧᱪᱚᱯᱩᱨᱤ ᱠᱷᱚᱱ ᱞᱤᱴᱟᱹᱧ ᱛᱚᱞᱟᱥ ᱟᱹᱜᱩᱭᱮ ᱠᱟᱱᱟ᱾ ᱟᱨ ᱱᱩᱠᱩ ᱟᱹᱞᱤᱧ ᱛᱮ ᱡᱩᱫᱤ ᱱᱚᱣᱟ ᱞᱤᱴᱟᱹ ᱛᱮ ᱤᱧ ᱛᱮ ᱡᱩᱫᱤ ᱱᱩᱠᱩ ᱢᱚᱧᱪᱚᱯᱩᱨᱤ ᱨᱮ ᱜᱟᱹᱭ ᱠᱟᱰᱟ ᱠᱚ ᱥᱮᱵᱚᱠ ᱠᱚᱣᱟ, ᱜᱟᱹᱭ ᱰᱟᱝᱨᱤ ᱠᱚ ᱥᱮᱵᱚᱠ ᱠᱚᱣᱟ, ᱛᱟᱦᱞᱮᱢ ᱛᱤᱨᱯᱤᱛᱚᱜᱼᱟ ᱛᱚ?" ᱟᱫᱚ ᱴᱷᱟᱹᱠᱩᱨᱮ ᱢᱮᱱ ᱠᱮᱫᱟ, "ᱦᱮᱸ, ᱡᱩᱫᱤ ᱠᱚ ᱥᱮᱵᱚᱠ ᱠᱚ ᱠᱷᱟᱱ ᱫᱚ, ᱛᱟᱦᱞᱮ ᱫᱚ ᱪᱮᱫᱟᱜ ᱤᱧ ᱨᱟᱠᱟᱵ ᱠᱚᱣᱟ, ᱛᱤᱨᱯᱤᱛᱚᱜ ᱵᱟᱠᱷᱟᱱ ᱫᱚᱧ?" ᱛᱟᱦᱞᱮ ᱢᱚᱧᱪᱚᱯᱩᱨᱤ ᱠᱷᱚᱱ ᱥᱮᱨᱢᱟᱯᱩᱨᱤ ᱛᱮ ᱞᱤᱴᱟᱹ ᱴᱷᱟᱹᱠᱨᱟᱹᱱᱮ ᱦᱚᱦᱚ ᱟᱹᱜᱩ ᱠᱮᱫᱮᱭᱟ, ᱢᱮᱛᱟᱫᱮᱭᱟᱭ, "ᱞᱤᱴᱟᱹ, ᱱᱚᱜᱼᱚᱭ ᱛᱚ ᱴᱷᱟᱹᱠᱩᱨ ᱛᱚ ᱜᱟᱹᱭ ᱠᱟᱰᱟ ᱰᱟᱝᱨᱤ ᱨᱟᱠᱟᱵ ᱠᱚᱣᱟᱭ ᱢᱚᱱᱥᱩᱵᱟᱹ ᱟᱠᱟᱫᱟᱭ, ᱛᱟᱦᱞᱮ ᱪᱤᱠᱟᱹ ᱛᱮᱠᱚ ᱟᱹᱥᱩᱞᱚᱜᱼᱟ? ᱪᱮᱫ ᱫᱚᱢ ᱟᱹᱭᱩᱨᱮᱫ ᱠᱚᱣᱟ ᱵᱟᱵᱟ ᱟᱢ ᱫᱚ?" ᱟᱫᱚ ᱞᱤᱴᱟᱹᱭ ᱢᱮᱱ ᱠᱮᱫᱟ, "ᱵᱟᱝ, ᱤᱧᱟᱹᱜ ᱠᱟᱛᱷᱟ ᱵᱟᱠᱚ ᱵᱟᱛᱟᱣ ᱫᱟ ᱭᱳ᱾ ᱤᱧ ᱡᱩᱫᱤᱧ ᱢᱟᱹᱱᱢᱤ ᱥᱚᱸᱜᱮ ᱜᱟᱛᱮ ᱠᱟᱛᱮ ᱢᱤᱱᱟᱹᱧᱟ, ᱱᱚᱝᱠᱟ ᱜᱚᱲᱚᱢᱮᱭᱟ ᱥᱮ ᱱᱚᱝᱠᱟ ᱥᱟᱹᱜᱟᱹᱭ ᱢᱤᱱᱟᱹᱧᱟ, ᱜᱚᱲᱚᱢ ᱵᱟᱵᱟ ᱨᱮᱱᱟᱜ ᱥᱟᱹᱜᱟᱹᱭ ᱤᱧ ᱥᱚᱸᱜᱮ ᱢᱮᱱᱟᱜᱼᱟ, ᱛᱟᱦᱞᱮ ᱱᱤᱛᱚᱜ ᱤᱧ ᱡᱚᱨᱟᱵᱩᱨᱤ ᱞᱮᱠᱚ ᱠᱷᱟᱱ ᱵᱟᱠᱚ ᱜᱟᱛᱮᱧᱟ᱾ ᱡᱩᱫᱤ ᱵᱟᱠᱚ ᱜᱟᱛᱮᱧ ᱠᱷᱟᱱ, ᱛᱟᱦᱞᱮ ᱢᱟᱹᱱᱢᱤ ᱛᱚ ᱦᱟᱸᱜ ᱠᱚ ᱱᱚᱣᱟ ᱱᱮᱢᱟᱪᱟᱨ ᱚᱠᱚᱭ ᱩᱫᱩᱜ ᱟᱠᱚᱣᱟ? ᱦᱮᱸ, ᱛᱟᱦᱞᱮ ᱚᱱᱟ ᱫᱚ ᱵᱟᱹᱲᱤᱡ ᱟᱠᱟᱱ ᱜᱮᱭᱟ ᱭᱳ, ᱜᱟᱹᱭ ᱠᱟᱰᱟ ᱰᱟᱝᱨᱤ ᱠᱚ ᱱᱟᱹᱞᱤᱥ ᱠᱮᱫᱟ, ᱵᱩᱡᱮᱫ ᱜᱤᱭᱟᱹᱧ᱾ ᱛᱟᱦᱞᱮ ᱪᱮᱫ ᱪᱤᱠᱟᱹ ᱦᱩᱭᱩᱜᱼᱟ, ᱪᱮᱫ ᱤᱧ ᱪᱤᱠᱟᱹᱭᱟ, ᱪᱤᱠᱟᱹ ᱛᱮᱵᱚᱱ ᱫᱚᱦᱚ ᱠᱚᱣᱟ?" ᱟᱫᱚ ᱴᱷᱟᱹᱠᱨᱟᱹᱱᱮ ᱢᱮᱱ ᱠᱮᱫᱟ, "ᱞᱤᱴᱟᱹ, ᱫᱩ ᱢᱚᱧᱪᱚᱯᱩᱨ ᱨᱮ ᱪᱟᱞᱟᱜ ᱢᱮ᱾ ᱱᱚᱜᱼᱚᱭ ᱥᱚᱨᱦᱟᱭ ᱵᱚᱸᱜᱟ, ᱡᱟᱦᱟᱸ ᱱᱚᱜᱼᱚᱭ ᱡᱮ ᱪᱟᱸᱫᱚ ᱦᱤᱡᱩᱜ ᱠᱟᱱ ᱫᱚ, ᱱᱩᱭ ᱪᱟᱸᱫᱚ ᱨᱮᱱᱟᱜ ᱚᱢᱟᱵᱟᱹᱥᱭᱟᱹ ᱞᱮᱱᱠᱷᱟᱱᱮ, ᱱᱩᱭ ᱪᱟᱸᱫᱚ, ᱚᱱᱟ ᱚᱢᱟᱵᱟᱹᱥᱭᱟᱹ ᱨᱮ ᱧᱤᱫᱟᱹ ᱵᱮᱲᱟ ᱜᱟᱹᱭ ᱡᱟᱜᱟᱱ ᱦᱚᱪᱚ ᱠᱚᱢ᱾ ᱟᱨ ᱚᱱᱟ ᱚᱢᱟᱵᱟᱹᱥᱭᱟᱹ ᱦᱤᱞᱳᱜ ᱜᱚᱴ ᱴᱟᱺᱰᱤ ᱡᱟᱦᱟᱸᱭ ᱜᱟᱹᱭ ᱠᱚ ᱜᱚᱴ ᱠᱚᱫᱚ ᱚᱸᱰᱮ ᱵᱚᱸᱜᱟ ᱵᱩᱨᱩ ᱦᱚᱪᱚ ᱠᱚᱢ᱾ ᱵᱚᱸᱜᱟ ᱵᱩᱨᱩ ᱠᱟᱛᱮ ᱚᱱᱟ ᱟᱹᱞᱤᱧ ᱦᱚᱭᱮ ᱟᱢ ᱢᱟᱨᱟᱝ ᱵᱩᱨᱩ ᱨᱩᱯ ᱨᱮ, ᱟᱨ ᱡᱟᱦᱮᱨ ᱵᱩᱰᱷᱤ, ᱡᱟᱦᱮᱨ ᱮᱨᱟ ᱨᱩᱯ ᱨᱮ, ᱫᱷᱚᱨᱚᱢ ᱫᱚ ᱟᱵᱚ, ᱟᱵᱮᱱ ᱨᱮᱱ ᱦᱩᱰᱤᱧ ᱵᱚᱭᱦᱟ ᱫᱷᱚᱨᱚᱢ ᱫᱚ ᱫᱷᱚᱨᱚᱢᱟᱜ ᱨᱩᱯ ᱨᱮ ᱵᱚᱸᱜᱟ ᱵᱩᱨᱩ ᱮᱢ ᱢᱟᱠᱚ, ᱮᱢ ᱠᱟᱛᱮᱫ ᱟᱯᱮ ᱚᱸᱰᱮ ᱵᱤᱞᱤ ᱫᱚᱲᱚᱢ ᱵᱮᱱ, ᱵᱤᱞᱤ ᱠᱷᱚᱱᱟᱜ ᱜᱮ ᱟᱯᱮ ᱥᱤᱨᱡᱚᱱ ᱟᱠᱟᱱᱟ᱾ ᱚᱸᱰᱮ ᱜᱟᱹᱭ ᱛᱮ ᱞᱮᱵᱮᱫ ᱦᱚᱪᱚ ᱠᱚᱯᱮ, ᱡᱟᱦᱟᱸᱭ ᱜᱟᱹᱭ ᱞᱮᱵᱮᱫ ᱛᱮᱜᱮ ᱩᱱᱤ ᱜᱟᱹᱭ ᱫᱚ ᱢᱚᱱᱮ ᱯᱮ, ᱩᱱᱤᱜᱮ ᱟᱹᱞᱤᱧ ᱨᱮᱱ ᱠᱟᱹᱯᱤᱞ ᱜᱟᱹᱭ ᱠᱟᱱᱟᱭ᱾ ᱟᱨ ᱚᱸᱰᱮ ᱠᱷᱚᱱᱟᱜ ᱱᱟᱭᱠᱮ ᱦᱟᱴᱟᱜ ᱛᱮ ᱟᱹᱛᱩ ᱛᱮ ᱥᱚᱨᱦᱟᱭ ᱵᱷᱩᱨᱟᱹᱜ ᱤᱫᱤ ᱯᱮ᱾ ᱵᱷᱩᱨᱟᱹᱜ ᱤᱫᱤ ᱠᱟᱛᱮ ᱢᱟᱹᱱᱢᱤ, ᱱᱩᱠᱩ ᱜᱟᱹᱭ ᱠᱟᱰᱟ ᱰᱟᱹᱝᱨᱤᱭᱟᱜ ᱫᱮᱵᱟ ᱥᱮᱵᱟ, ᱩᱱᱠᱩᱣᱟᱜ ᱯᱚᱨᱚᱵᱽ ᱥᱟᱶᱛᱮ ᱟᱠᱚ ᱦᱚᱸᱠᱚ ᱯᱚᱨᱚᱵᱚᱜ ᱢᱟ᱾ ᱱᱚᱜᱼᱚ ᱱᱟ ᱡᱚᱛᱚ ᱠᱷᱚᱱ ᱢᱟᱨᱟᱝ ᱯᱚᱨᱚᱵᱽ, ᱱᱚᱣᱟ ᱫᱚ ᱢᱟᱹᱱᱢᱤ ᱡᱚᱛᱚ ᱠᱷᱚᱱ ᱢᱟᱨᱟᱝ ᱯᱚᱨᱚᱵᱽ ᱠᱟᱱᱟ᱾ ᱛᱟᱦᱚᱞᱮ ᱠᱷᱟᱱ ᱥᱮᱨᱢᱟ ᱯᱩᱨᱤ ᱠᱷᱟᱱ ᱴᱷᱟᱹᱠᱩᱨ ᱛᱷᱟᱱ ᱟᱢᱟᱵᱟᱹᱥᱭᱟᱹ ᱦᱤᱞᱳᱜ ᱢᱤᱫ ᱧᱤᱫᱟᱹ ᱟᱹᱞᱤᱧ ᱞᱤᱧ ᱥᱮᱱᱚᱜᱼᱟ᱾ ᱧᱮᱞ ᱟᱹᱞᱤᱧ᱾ ᱛᱟᱦᱚᱞᱮ ᱮᱱᱦᱤᱞᱳᱜ ᱜᱟᱹᱭ ᱚᱱᱠᱟ ᱠᱚ ᱜᱟᱹᱭ ᱟᱹᱨᱩᱵ ᱠᱮᱫ ᱠᱚᱣᱟ ᱠᱚ, ᱟᱨ ᱤᱭᱟᱹ ᱠᱚ ᱟᱹᱜᱩ ᱠᱮᱫᱟ ᱠᱚ, ᱱᱟᱭᱠᱮ ᱦᱟᱴᱟᱜ ᱛᱮ ᱥᱚᱨᱦᱟᱭ ᱟᱹᱛᱩ ᱛᱮᱠᱚ ᱵᱷᱩᱨᱟᱹᱜ ᱟᱹᱜᱩ ᱠᱮᱫᱟ ᱠᱚ᱾ ᱟᱨ ᱱᱟᱭᱠᱮ ᱪᱷᱟᱴᱠᱟ ᱨᱮ ᱩᱱᱠᱩ ᱠᱩᱲᱤ ᱜᱤᱫᱽᱨᱟᱹ ᱠᱚ, ᱱᱩᱭ ᱵᱟᱹᱦᱩᱲᱤᱭᱟᱹ ᱠᱚ ᱱᱩᱭ ᱡᱟᱸᱜᱟ ᱫᱟᱜ ᱠᱟᱛᱮ ᱱᱟᱭᱠᱮ ᱠᱚ ᱟᱫᱮᱨ ᱠᱮᱫᱮᱭᱟ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱥᱟᱱᱟᱢ ᱦᱚᱲ ᱠᱚ ᱡᱟᱸᱜᱟ ᱫᱟᱜ ᱠᱮᱫ ᱠᱚᱣᱟ᱾ ᱢᱮᱱᱮᱫ ᱟᱹᱛᱩ ᱨᱮ ᱥᱚᱨᱦᱟᱭ ᱠᱚ ᱟᱫᱮᱨ ᱠᱮᱫᱟ ᱠᱚ᱾ ᱟᱫᱚ ᱱᱚᱜᱼᱚᱭ ᱡᱮ ᱥᱚᱨᱦᱟᱭ ᱥᱮᱴᱮᱨᱚᱜ ᱠᱟᱱᱟ, ᱱᱚᱣᱟ ᱵᱮᱯᱟᱨ ᱛᱮ ᱞᱟᱦᱟ ᱠᱷᱚᱱᱟᱜ ᱜᱮ ᱟᱹᱛᱩ ᱨᱮᱱ ᱥᱟᱱᱟᱢ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ, ᱱᱩᱠᱩ ᱥᱟᱹᱛᱚᱜ ᱠᱟᱱᱟ ᱠᱚ᱾ ᱴᱷᱟᱹᱠᱨᱟᱹᱱᱮ ᱢᱮᱱ ᱠᱮᱫᱟ, "ᱤᱧ ᱫᱚ ᱱᱩᱱᱫᱤᱱ ᱫᱚ ᱟᱭᱳ ᱨᱩᱯ ᱨᱮ ᱤᱧ ᱫᱷᱟᱹᱨᱛᱤ ᱯᱩᱨᱤ ᱨᱮ ᱢᱟᱹᱱᱢᱤ ᱛᱟᱞᱟᱨᱮ ᱢᱤᱱᱟᱹᱧ ᱨᱮᱦᱚᱸ, ᱱᱤᱛᱚᱜ ᱫᱚ ᱦᱚᱯᱚᱱ ᱮᱨᱟ ᱢᱤᱥᱨᱟ ᱨᱩᱯ ᱨᱮ ᱢᱚᱧᱪᱚᱯᱩᱨᱤᱧ ᱟᱬᱜᱚᱱᱟ᱾ ᱱᱩᱠᱩ ᱱᱚᱣᱟ ᱛᱟᱞᱟ ᱨᱮᱜᱮ ᱤᱧ ᱛᱟᱦᱮᱱᱟᱹᱧ᱾" ᱚᱱᱟ ᱨᱩᱯ ᱨᱮ ᱫᱮᱵᱟ ᱥᱮᱵᱟ ᱥᱟᱱᱟᱢ ᱦᱚᱲ ᱜᱮ ᱦᱚᱯᱚᱱ ᱮᱨᱟ ᱢᱤᱥᱨᱟ ᱡᱷᱚᱛᱚ ᱱᱮᱣᱛᱟ ᱠᱚ ᱢᱮᱛᱟ ᱠᱚᱢ᱾ ᱛᱟᱦᱚᱞᱮ ᱟᱹᱛᱩ ᱨᱮ ᱥᱚᱨᱦᱟᱭ ᱨᱮᱱᱟᱜ ᱯᱚᱨᱛᱚᱱ ᱦᱮᱡ ᱮᱱᱟ᱾ ᱱᱚᱝᱠᱟ ᱡᱚᱠᱷᱚᱱ ᱟᱹᱛᱩ ᱥᱚᱨᱦᱟᱭ ᱵᱚᱞᱚᱱ ᱠᱟᱱᱟ, ᱩᱱᱨᱮ ᱱᱚᱝᱠᱟ ᱠᱚ ᱥᱚᱨᱦᱟᱭ ᱠᱚ ᱥᱮᱨᱮᱧ ᱮᱫᱟ ᱦᱟᱸᱜ᱾ ᱢᱟ ᱟᱸᱡᱚᱢ ᱞᱮᱜᱮ ᱵᱚᱱ᱾ ᱫᱟᱭᱱᱟ ᱫᱟᱭᱱᱟ ᱢᱟᱨᱟ ᱫᱟᱭᱱᱟ, ᱫᱟᱭᱱᱟ ᱫᱟᱭᱱᱟ ᱛᱟᱞᱟ ᱫᱟᱭ, ᱫᱟᱭᱱᱟ ᱫᱟᱭᱱᱟ ᱢᱟᱨᱟ ᱫᱟᱭᱱᱟ, ᱫᱟᱭᱱᱟ ᱫᱟᱭᱱᱟ ᱛᱟᱞᱟ ᱫᱟᱭ᱾ ᱦᱟᱹᱛᱤ ᱞᱮᱠᱟᱱᱮ ᱥᱚᱨᱦᱟᱭ ᱫᱟᱭᱱᱟ ᱫᱟᱨᱟᱭ ᱠᱟᱱᱮ ᱫᱚ᱾ ᱫᱟᱹᱭᱱᱟ ᱫᱟᱹᱭᱱᱟ ᱛᱟᱞᱟ ᱫᱟᱹᱭ, ᱦᱟᱹᱛᱤ ᱞᱮᱠᱟᱱ ᱥᱚᱦᱨᱟᱭ ᱫᱟᱹᱭᱱᱟ ᱫᱟᱨᱟᱭ ᱠᱟᱱ ᱫᱚ᱾ ᱫᱟᱹᱭᱱᱟ ᱫᱟᱹᱭᱱᱟ ᱢᱟᱨᱟᱝ ᱫᱟᱹᱭᱱᱟ, ᱫᱟᱹᱭᱱᱟ ᱫᱟᱹᱭᱱᱟ ᱛᱟᱞᱟ ᱫᱟᱹᱭ, ᱫᱟᱹᱭᱱᱟ ᱫᱟᱹᱭᱱᱟ ᱢᱟᱨᱟᱝ ᱫᱟᱹᱭᱱᱟ, ᱫᱟᱹᱭᱱᱟ ᱫᱟᱹᱭᱱᱟ ᱛᱟᱞᱟ ᱫᱟᱹᱭ, ᱦᱟᱹᱛᱤ ᱞᱮᱠᱟᱱ ᱥᱚᱦᱨᱟᱭ ᱫᱟᱹᱭᱱᱟ ᱫᱟᱨᱟᱭ ᱠᱟᱱ ᱫᱚ᱾ ᱫᱟᱹᱭᱱᱟ ᱫᱟᱹᱭᱱᱟ ᱛᱟᱞᱟ ᱫᱟᱹᱭ, ᱦᱟᱹᱛᱤ ᱞᱮᱠᱟᱱ ᱥᱚᱦᱨᱟᱭ ᱫᱟᱹᱭᱱᱟ ᱫᱟᱨᱟᱭ ᱠᱟᱱ ᱫᱚ᱾ ᱫᱮᱱᱟ ᱫᱟᱹᱭᱱᱟ ᱡᱮᱨᱮᱲ ᱯᱚᱛᱟᱣ, ᱫᱮᱱᱟ ᱫᱟᱹᱭᱱᱟ ᱜᱮᱡ ᱜᱩᱨᱤᱡ, ᱫᱮᱱᱟ ᱫᱟᱹᱭᱱᱟ ᱡᱮᱨᱮᱲ ᱯᱚᱛᱟᱣ, ᱫᱮᱱᱟ ᱫᱟᱹᱭᱱᱟ ᱜᱮᱡ ᱜᱩᱨᱤᱡ, ᱦᱟᱹᱛᱤ ᱞᱮᱠᱟᱱ ᱥᱚᱦᱨᱟᱭ ᱫᱟᱹᱭᱱᱟ ᱱᱟᱛᱟᱝ ᱫᱟᱨᱟᱢᱮ᱾ ᱫᱮᱱᱟ ᱫᱟᱹᱭᱱᱟ ᱜᱮᱡ ᱜᱩᱨᱤᱡ, ᱦᱟᱹᱛᱤ ᱞᱮᱠᱟᱱ ᱥᱚᱦᱨᱟᱭ ᱫᱟᱹᱭᱱᱟ ᱱᱟᱛᱟᱝ ᱫᱟᱨᱟᱢᱮ᱾ ᱥᱚᱦᱨᱟᱭ ᱜᱟᱭᱱᱟ ᱛᱚᱞ ᱫᱚᱦᱚᱭᱮ᱾ ᱫᱮᱱᱟ ᱜᱟᱭᱱᱟ ᱥᱤᱞᱤ ᱵᱟᱵᱮᱨ ᱦᱟᱹᱛᱤ ᱞᱮᱠᱟᱱ ᱥᱚᱦᱨᱟᱭ ᱜᱟᱭᱱᱟ ᱛᱚᱞ ᱫᱚᱦᱚᱭᱮ᱾ ᱫᱮᱱᱟ ᱜᱟᱭᱱᱟ ᱥᱤᱞᱤ ᱵᱟᱵᱮᱨ ᱦᱟᱹᱛᱤ ᱞᱮᱠᱟᱱ ᱥᱚᱦᱨᱟᱭ ᱜᱟᱭᱱᱟ ᱛᱚᱞ ᱫᱚᱦᱚᱭᱮ᱾ ᱟᱫᱚ ᱦᱟᱹᱛᱤ ᱞᱮᱠᱟᱱ ᱥᱚᱦᱨᱟᱭ ᱟᱹᱛᱩ ᱨᱮᱠᱚ ᱟᱫᱮᱨ ᱠᱮᱫᱮᱭᱟ, ᱫᱟᱨᱟᱢ ᱠᱮᱫᱮᱭᱟ ᱠᱚ᱾ ᱱᱚᱣᱟ ᱢᱚᱧᱪᱚᱯᱩᱨᱤ ᱨᱮ ᱟᱵᱚ ᱦᱚᱲ ᱦᱚᱯᱚᱱ ᱠᱚᱣᱟᱜ, ᱥᱟᱹᱨᱤ ᱫᱷᱚᱨᱚᱢ ᱨᱮᱱ ᱟᱵᱚ ᱥᱟᱱᱛᱟᱲ ᱡᱟᱹᱛᱤ ᱠᱚᱣᱟᱜ ᱱᱚᱜᱼᱚ ᱱᱚᱣᱟ ᱥᱚᱦᱨᱟᱭ ᱫᱚ ᱦᱟᱹᱛᱤ ᱥᱚᱸᱜᱮ ᱠᱚ ᱛᱩᱞᱩᱡ ᱠᱟᱫᱟ᱾ ᱱᱚᱣᱟ ᱫᱚ ᱡᱚᱛᱚ ᱠᱷᱚᱱᱟᱜ ᱢᱟᱨᱟᱝ ᱯᱚᱨᱚᱵᱽ ᱠᱟᱱᱟ᱾ ᱪᱮᱫᱟᱜ ᱡᱚᱛᱚ ᱠᱷᱚᱱᱟᱜ ᱢᱟᱨᱟᱝᱟ? ᱵᱚᱞᱮ ᱜᱟᱹᱭ ᱰᱟᱝᱨᱤ ᱠᱟᱰᱟ ᱠᱚᱣᱟᱜ ᱡᱚᱛᱚᱱ ᱡᱚᱜᱟᱣ ᱛᱟᱞᱟᱛᱮ ᱩᱱᱠᱩᱣᱟᱜ ᱯᱚᱨᱚᱵᱽ ᱦᱚᱸ ᱟᱨ ᱟᱵᱚᱣᱟᱜ ᱦᱚᱸ ᱯᱚᱨᱚᱵᱽ᱾ ᱱᱚᱜᱼᱚᱭ ᱡᱮ ᱟᱵᱚᱣᱟᱜ ᱡᱷᱚᱛᱚ ᱦᱚᱲᱟᱜ, ᱵᱟᱱᱟ ᱦᱚᱲᱟᱜ ᱥᱟᱹᱦᱤ ᱡᱩᱦᱤ ᱛᱮ ᱫᱷᱟᱹᱨᱛᱤ ᱨᱮ ᱱᱩᱱ ᱢᱟᱨᱟᱝᱟᱜ ᱯᱚᱨᱚᱵᱽ ᱫᱚ ᱟᱫᱚ ᱚᱠᱚᱭ ᱦᱚᱸ ᱵᱟᱹᱱᱩᱜᱼᱟ᱾ ᱟᱵᱚ ᱦᱚᱲ ᱪᱮᱫᱟᱜ, ᱮᱴᱟᱜ ᱠᱳᱱᱳ ᱡᱟᱹᱛᱤᱭᱟᱜ ᱦᱚᱸ ᱵᱟᱹᱱᱩᱜᱼᱟ᱾ ᱛᱚ ᱚᱱᱟ ᱞᱮᱠᱟᱛᱮ ᱟᱹᱛᱩ ᱨᱮ ᱥᱚᱨᱦᱟᱭ ᱠᱚ ᱫᱟᱨᱟᱢ ᱠᱮᱫᱮᱭᱟ᱾ ᱫᱟᱨᱟᱭ ᱠᱮᱫᱮ ᱠᱷᱟᱱ ᱠᱚ ᱮᱱᱦᱤᱞᱳᱜ ᱧᱤᱫᱟᱹ ᱵᱮᱲᱟ ᱫᱚ ᱠᱚᱲᱟ ᱜᱤᱫᱽᱨᱟᱹ ᱠᱚ ᱴᱟᱢᱟᱠ ᱛᱩᱢᱫᱟᱜ ᱟᱛᱮᱫ ᱡᱚᱛᱚ ᱜᱟᱹᱭ ᱡᱟᱜᱟᱱᱟ ᱠᱚ ᱩᱰᱩᱠ ᱮᱱᱟ ᱠᱚ᱾ ᱟᱨ ᱠᱩᱲᱤ ᱜᱤᱫᱽᱨᱟᱹ ᱫᱚ ᱢᱟᱹᱡᱷᱤ ᱦᱟᱲᱟᱢᱟᱜ, ᱢᱟᱹᱡᱷᱤ ᱵᱩᱰᱷᱤᱭᱟᱜ ᱟᱹᱭᱩᱨ ᱥᱩᱛᱩᱜ ᱛᱮ ᱦᱟᱴᱟᱜ ᱨᱮ ᱫᱮᱣᱦᱮ ᱵᱟᱹᱛᱤ ᱡᱩᱞ ᱠᱟᱛᱮᱫ, ᱫᱷᱩᱵᱤ ᱫᱷᱟᱹᱱᱤ ᱟᱛᱮᱫ, ᱜᱚᱲᱟ ᱜᱚᱲᱟ, ᱯᱳᱭᱞᱳ ᱢᱟᱹᱡᱷᱤ ᱵᱩᱰᱷᱤᱭᱟᱜ, ᱢᱟᱹᱡᱷᱤ ᱦᱟᱲᱟᱢᱟᱜ ᱜᱚᱲᱟ ᱠᱚ ᱪᱩᱢᱟᱹᱲᱟ ᱠᱚᱣᱟ ᱜᱟᱹᱭ ᱰᱟᱝᱨᱟ᱾ ᱚᱸᱰᱮ ᱠᱚ ᱪᱩᱢᱟᱹᱲᱟᱭᱮᱫ ᱠᱚᱣᱟ ᱟᱨ ᱠᱚᱲᱟ ᱠᱚᱫᱚ ᱠᱚ ᱜᱟᱹᱭ ᱠᱚ ᱡᱟᱜᱟᱱᱟᱭᱮᱫ ᱠᱚᱣᱟ᱾ ᱱᱚᱜᱼᱚᱭ ᱡᱮ ᱜᱟᱹᱭ ᱡᱟᱜᱟᱱᱟᱭᱮᱫ ᱠᱚᱣᱟ ᱠᱚ, ᱢᱮᱱᱮᱠ ᱱᱚᱣᱟ ᱫᱚ ᱜᱟᱹᱭ ᱫᱚ ᱵᱟᱠᱚ ᱡᱟᱜᱟᱱᱟᱭᱮᱫ ᱠᱚᱣᱟ, ᱢᱟᱹᱱᱢᱤ ᱠᱚ ᱡᱟᱜᱟᱣᱮᱫ ᱠᱚᱣᱟ᱾ ᱢᱟᱹᱱᱢᱤ ᱡᱟᱜᱟᱣ ᱠᱟᱛᱮᱫ ᱩᱱᱠᱩ, ᱵᱚᱞᱮ ᱢᱤᱫ ᱧᱤᱫᱟᱹ, ᱴᱷᱟᱹᱠᱨᱟᱹᱱ ᱟᱭᱳᱭ ᱢᱮᱱ ᱞᱮᱫᱟ ᱡᱮ ᱢᱤᱫ ᱧᱤᱫᱟᱹ ᱢᱟᱹᱱᱢᱤ ᱡᱮᱱᱚ ᱠᱚ ᱜᱟᱹᱭ ᱰᱟᱹᱝᱨᱤ ᱠᱚ ᱡᱚᱢ ᱵᱤ ᱦᱚᱪᱚ ᱠᱚᱢᱟ᱾ ᱛᱟᱦᱚᱞᱮ ᱡᱚᱠᱷᱚᱱ ᱜᱮ ᱜᱟᱹᱭ ᱡᱟᱜᱟᱱᱟ ᱦᱚᱲ ᱠᱚ ᱚᱲᱟᱜ ᱠᱚ ᱟᱹᱛᱩ ᱠᱚ ᱵᱚᱞᱚᱭᱮᱱᱟ, ᱩᱱᱤ ᱫᱚ ᱜᱟᱹᱞᱤᱢ ᱫᱚ ᱛᱟᱲᱟᱛᱟᱲᱤ ᱵᱮᱨᱮᱫ ᱠᱟᱛᱮ ᱜᱮ, ᱴᱟᱢᱟᱠ ᱛᱩᱢᱫᱟᱜ ᱥᱟᱰᱮ ᱟᱸᱡᱚᱢ ᱛᱮ ᱮᱵᱷᱮᱱ ᱮᱱ ᱠᱷᱟᱱ ᱜᱮ ᱚᱲᱟᱜ ᱥᱮᱱ ᱠᱟᱛᱮ ᱰᱟᱹᱝᱨᱤ ᱛᱟᱲᱟᱛᱟᱲᱤ ᱵᱮᱨᱮᱫ ᱠᱚᱣᱟᱭ, ᱢᱟᱱᱮ, "ᱩᱴ, ᱩᱴ, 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 ᱨᱟᱹᱝᱜᱤ, ᱨᱟᱹᱝᱜᱤ, ᱢᱟ ᱵᱮᱨᱮᱫ ᱢᱮ, ᱢᱟ ᱠᱟᱞᱚ ᱵᱮᱨᱮᱫ ᱢᱮ, ᱢᱟ, ᱢᱟ, ᱡᱚᱢ ᱢᱮ, ᱡᱚᱢ ᱢᱮ, ᱢᱟ ᱟᱨ ᱡᱚᱢ ᱢᱮ", ᱱᱚᱝᱠᱟ ᱟᱫᱮᱨ ᱠᱚᱣᱟᱭ ᱟᱨᱠᱤ᱾ ᱛᱟᱦᱚᱞᱮ ᱢᱟᱹᱱᱢᱤ ᱠᱚ ᱜᱟᱹᱭ ᱠᱚ ᱡᱟᱜᱟᱣᱮᱫ ᱠᱚᱣᱟ ᱠᱚ, ᱚᱱᱟ ᱜᱟᱹᱭ ᱡᱟᱜᱟᱣ ᱨᱮᱱᱟᱜ ᱡᱟᱦᱟᱸ ᱠᱚ ᱥᱮᱨᱮᱧᱮᱫ ᱫᱚ, ᱚᱱᱟ ᱫᱚ ᱳᱦᱤᱨᱮ ᱢᱮᱱ ᱠᱟᱛᱮᱫ, ᱦᱚᱨᱤ ᱦᱮ ᱢᱮᱱ ᱠᱟᱛᱮᱫ᱾ ᱱᱚᱦᱤ ᱨᱮ ᱫᱟᱸᱥᱟᱭ ᱯᱟᱨᱚᱢᱮᱱᱟ, ᱥᱚᱨᱦᱟᱭ ᱵᱚᱞᱚᱭᱮᱱᱟ, ᱚᱦᱤ ᱨᱮ ᱧᱩᱨᱩᱭᱮᱱᱟ ᱟᱢᱟᱵᱟᱹᱥᱭᱟᱹ ᱨᱟᱛᱤ ᱦᱳ᱾ ᱱᱟ ᱠᱟᱸᱫᱚ ᱱᱟ ᱠᱷᱮᱨᱚ ᱥᱤᱨᱚᱢᱚᱛᱤ ᱜᱟᱭᱚ ᱦᱮ, ᱠᱚᱱᱚ ᱜᱩᱞᱤᱱ ᱫᱮᱭᱚ ᱛᱚ ᱫᱩᱵᱚ ᱫᱷᱟᱱᱚ ᱦᱮ᱾ ᱚᱦᱤ ᱨᱮ ᱡᱟᱜᱚ ᱢᱟ ᱞᱚᱠᱠᱷᱤ, ᱡᱟᱜᱚ ᱢᱟ ᱵᱷᱚᱜᱚᱵᱚᱛᱤ, ᱚᱦᱤ ᱨᱮ ᱡᱟᱜᱚ ᱛᱚ ᱟᱢᱟᱵᱟᱹᱥᱭᱟᱹ ᱨᱟᱛᱤ ᱦᱳ᱾ ᱞᱟᱦᱟᱨᱤᱱᱟ ᱯᱨᱚᱛᱤᱯᱷᱚᱞᱚᱱ ᱮᱢᱚ ᱢᱮ ᱫᱮᱦᱚ ᱞᱚᱪᱷᱢᱚᱱ, 10 ᱫᱷᱮᱱᱩ ᱯᱟᱸᱪᱚ ᱯᱩᱛᱟᱭ 10 ᱫᱷᱮᱲᱩ ᱜᱟᱭᱚ ᱨᱮ᱾ ᱟᱫᱚ ᱱᱚᱝᱠᱟ ᱠᱚᱲᱟ ᱠᱚ ᱢᱟᱹᱡᱷᱤ ᱦᱟᱲᱟᱢᱟᱜ ᱟᱹᱭᱩᱨ ᱛᱮ ᱥᱮ ᱢᱟᱹᱡᱷᱤ ᱦᱟᱲᱟᱢ ᱟᱡ ᱵᱟᱭ ᱥᱮᱱ ᱠᱟᱱ ᱨᱮᱦᱚᱸ ᱩᱱᱠᱩᱭ ᱵᱷᱮᱡᱟ ᱠᱮᱫ ᱠᱚᱣᱟ, "ᱫᱩ ᱜᱟᱹᱭ ᱟᱹᱛᱩ ᱨᱮ ᱜᱟᱹᱭ ᱡᱟᱜᱟᱱᱱᱟ ᱠᱚᱯᱮ", ᱱᱚᱝᱠᱟ ᱜᱟᱹᱭ ᱠᱚ ᱡᱟᱜᱟᱣᱮᱫ ᱠᱚᱣᱟ᱾ ᱟᱨ ᱢᱟᱹᱡᱷᱤ ᱵᱩᱰᱷᱤᱭᱟᱜ ᱟᱹᱭᱩᱨ ᱨᱮ ᱤᱭᱟᱹ ᱠᱚ, ᱠᱩᱲᱤ ᱦᱚᱯᱚᱱ ᱠᱚᱫᱚ, ᱟᱭᱳ ᱦᱚᱲ ᱠᱚᱫᱚ, ᱵᱟᱹᱦᱩᱲᱤᱭᱟᱹ ᱠᱚᱫᱚ ᱫᱷᱩᱵᱤ ᱫᱷᱟᱹᱱᱤᱭᱟᱹ ᱟᱛᱮᱫ, ᱵᱚᱞᱮ ᱫᱮᱣᱮ ᱡᱩᱞ ᱠᱟᱛᱮᱫ ᱦᱟᱴᱟᱜ ᱨᱮ ᱟᱨ ᱛᱷᱟᱹᱨᱤ ᱨᱮ ᱫᱷᱩᱵᱤ ᱫᱷᱟᱹᱱᱤ ᱟᱛᱮᱫ ᱜᱟᱹᱭ ᱠᱚ ᱪᱩᱢᱟᱹᱲᱟᱭᱮᱫ ᱠᱚᱣᱟ᱾ ᱟᱨ ᱚᱱᱟ ᱟᱨ ᱠᱚ ᱱᱚᱝᱠᱟ ᱠᱚ ᱥᱮᱨᱮᱧ ᱫᱟᱠᱚ᱾ ᱛᱟᱦᱞᱮ ᱟᱵᱚ ᱱᱚᱣᱟ ᱥᱟᱲᱯᱟ ᱨᱟᱹᱲ ᱨᱮ ᱟᱭᱳ ᱦᱚᱲ ᱠᱚ ᱜᱟᱹᱭ ᱰᱟᱝᱨᱤᱭᱟᱜ ᱥᱤᱨᱡᱚᱱ ᱨᱟᱹᱲ ᱠᱟᱛᱷᱟ, ᱫᱷᱟᱹᱨᱛᱤ ᱥᱤᱨᱡᱚᱱ ᱨᱟᱹᱲ ᱠᱟᱛᱷᱟ, ᱱᱩᱠᱩ ᱡᱟᱦᱟᱸ ᱛᱮᱠᱚ ᱛᱟᱦᱮᱱ ᱚᱱᱟ ᱨᱮᱱᱟᱜ ᱨᱟᱹᱲ ᱠᱟᱛᱷᱟ ᱟᱠᱚ ᱥᱟᱲᱯᱟ ᱨᱮᱠᱚ ᱥᱮᱨᱮᱧ ᱫᱟᱠᱚ᱾ ᱠᱚᱦᱚᱱᱟᱦᱤ ᱥᱤᱨᱤ ᱡᱟᱞᱟ ᱵᱚᱨᱢᱟ ᱯᱤᱨᱤᱛᱷᱤ ᱢᱟ ᱦᱚ᱾ ᱠᱚᱦᱚᱱᱟᱦᱤ ᱵᱚᱨᱢᱟ ᱯᱤᱨᱤᱛᱤ ᱢᱟ ᱦᱚᱯᱚᱱᱟᱦᱤ ᱥᱤᱨᱤ ᱡᱟᱞᱟ ᱜᱟᱹᱭᱟᱹ ᱡᱚᱭᱚ ᱨᱮ᱾ ᱠᱚᱱᱟᱦᱤ ᱥᱤᱨᱤ ᱡᱟᱞᱟ ᱜᱟᱹᱭᱟᱹ ᱡᱚᱭᱚ ᱨᱮ᱾ ᱴᱷᱟᱠᱩᱨᱟᱦᱤ ᱥᱤᱨᱤ ᱡᱟᱞᱟ ᱵᱚᱨᱢᱟ ᱯᱤᱨᱤᱛᱤ ᱢᱟ ᱦᱚ᱾ ᱴᱷᱟᱠᱩᱨᱟᱦᱤ ᱥᱤᱨᱤ ᱡᱟᱞᱟ ᱵᱚᱨᱢᱟ ᱯᱤᱨᱤᱛᱤ ᱢᱟ ᱦᱚ᱾ ᱴᱷᱟᱠᱩᱨᱟᱦᱤ ᱥᱤᱨᱤ ᱡᱟᱞᱟ ᱜᱟᱹᱭᱟᱹ ᱡᱚᱭᱚ ᱨᱮ᱾ ᱴᱷᱟᱠᱩᱨᱟᱦᱤ ᱥᱤᱨᱤ ᱡᱟᱞᱟ ᱜᱟᱹᱭᱟᱹ ᱡᱚᱭᱚ ᱨᱮ᱾ ᱟᱫᱚ ᱟᱭᱳ ᱠᱚ ᱚᱱᱠᱟ ᱜᱟᱹᱭ ᱠᱚ ᱪᱩᱢᱟᱹᱲᱟ ᱠᱮᱫ ᱠᱚᱣᱟ, ᱡᱚᱛᱚ ᱜᱚᱲᱟ ᱢᱤᱫ ᱫᱷᱟᱨᱮ ᱠᱚ ᱪᱩᱢᱟᱹᱲᱟ ᱤᱫᱤᱭᱮᱫ ᱠᱚᱣᱟ ᱟᱨ ᱵᱟᱵᱟ ᱠᱚ ᱜᱟᱹᱭ ᱠᱚ ᱡᱟᱜᱟᱱᱱᱚ ᱠᱮᱫ ᱠᱚᱣᱟ᱾ ᱚᱱᱠᱟᱛᱮ ᱮᱱᱦᱤᱞᱳᱜᱟᱜ ᱧᱤᱫᱟᱹ ᱠᱚ ᱟᱸᱜᱟ ᱠᱮᱫᱟ ᱠᱚ᱾ ᱚᱱᱮ ᱯᱳᱭᱞᱳ ᱡᱮ ᱦᱤᱞᱳᱜ ᱜᱚᱰ ᱨᱮᱠᱚ ᱵᱚᱸᱜᱟ ᱠᱮᱫ ᱫᱚ, ᱱᱚᱣᱟ ᱫᱚ ᱟᱵᱚ ᱥᱚᱨᱦᱟᱭ ᱨᱮᱫᱚ ᱱᱩᱠᱩ ᱢᱮᱛᱟᱜ ᱠᱟᱱᱟ ᱠᱚ ᱜᱚᱴ ᱢᱟᱦᱟ, ᱜᱚᱴ ᱵᱚᱸᱜᱟ ᱢᱟᱦᱟ᱾ ᱮᱱᱦᱤᱞᱳᱜ ᱫᱚ ᱜᱟᱹᱭ ᱠᱚ ᱫᱚ ᱜᱚᱰ ᱨᱮᱠᱚ ᱵᱚᱸᱜᱟ ᱵᱩᱨᱩ ᱛᱟᱠᱚ, ᱩᱱᱠᱩ ᱵᱚᱱ ᱥᱮᱵᱟ ᱫᱮᱵᱟ ᱠᱚᱣᱟ᱾ ᱟᱨ ᱟᱵᱚ ᱢᱟᱹᱱᱢᱤ ᱫᱚ ᱟᱫᱚ ᱮᱱᱦᱤᱞᱳᱜ ᱫᱚ ᱩᱢ ᱢᱟᱦᱟ᱾ ᱛᱟᱦᱚᱞᱮ ᱟᱵᱚᱣᱟᱜ ᱱᱚᱣᱟ ᱥᱚᱨᱦᱟᱭ ᱯᱚᱨᱚᱵᱽ ᱨᱮ ᱵᱟᱨᱭᱟ ᱨᱟᱸᱫᱟ ᱛᱮ ᱟᱵᱚᱣᱟᱜ ᱥᱚᱨᱦᱟᱭ ᱨᱮᱱᱟᱜ ᱠᱟᱹᱢᱤ ᱦᱚᱨᱟ ᱞᱟᱦᱟᱜ ᱠᱟᱱᱟ᱾ ᱱᱚᱣᱟ ᱫᱚ ᱢᱚᱬᱮ ᱥᱤᱧ ᱢᱚᱬᱮ ᱧᱤᱫᱟᱹᱣᱟᱜ ᱠᱟᱱᱟ᱾ ᱢᱤᱫᱴᱟᱝ ᱛᱮᱫᱚ ᱜᱟᱹᱭ ᱰᱟᱝᱨᱤ ᱠᱚᱣᱟᱜ, ᱚᱱᱟ ᱢᱤᱫᱴᱟᱝ ᱧᱩᱢᱩᱜ ᱠᱟᱱᱟ᱾ ᱟᱨ ᱢᱤᱫ ᱥᱮᱫ ᱛᱮᱫᱚ ᱟᱵᱚ ᱢᱟᱹᱱᱢᱤᱭᱟᱜ᱾ ᱜᱟᱹᱭ ᱠᱚᱣᱟᱜ ᱜᱚᱴ ᱴᱟᱺᱰᱤ ᱨᱮ ᱵᱚᱸᱜᱟ ᱠᱟᱛᱮᱫ ᱟᱵᱚ ᱟᱹᱛᱩ ᱛᱮ ᱥᱚᱨᱦᱟᱭ ᱡᱩᱫᱤ ᱵᱟᱵᱚᱱ ᱵᱷᱩᱨᱟᱹ ᱟᱹᱜᱩ ᱞᱮᱫ, ᱛᱟᱦᱚᱞᱮ ᱟᱹᱛᱩ ᱨᱮ ᱥᱚᱨᱦᱟᱭ ᱫᱚ ᱵᱟᱝ ᱥᱟᱹᱜᱩᱱ ᱞᱮᱱᱟ᱾ ᱪᱮᱫᱟᱜ ᱵᱟᱝᱢᱟ ᱜᱟᱹᱭ ᱰᱟᱝᱨᱤ ᱠᱚᱣᱟᱜ ᱜᱮ ᱱᱚᱣᱟ ᱫᱚ ᱯᱚᱨᱚᱵᱽ ᱠᱟᱱᱟ᱾ ᱩᱱᱠᱩ ᱠᱚᱣᱟᱜ ᱜᱮ ᱡᱚᱛᱚ ᱥᱮᱨᱮᱧ, ᱟᱨ ᱡᱚᱛᱚ ᱠᱩᱲᱤ ᱦᱚᱯᱚᱱ ᱠᱩᱲᱤ ᱜᱤᱫᱽᱨᱟᱹ ᱠᱚ ᱱᱮᱣᱛᱟ ᱟᱠᱟᱱᱟ, ᱱᱩᱠᱩᱣᱟᱜ ᱜᱮ ᱡᱚᱛᱚ ᱨᱚᱫᱷᱚᱱ ᱥᱮᱨᱮᱧ ᱢᱮᱱᱟᱜᱼᱟ᱾ ᱛᱟᱦᱚᱞᱮ ᱚᱱᱟ ᱮᱱ ᱦᱤᱞᱳᱜ ᱫᱚ ᱟᱵᱚ ᱫᱚ ᱜᱚᱴ ᱴᱟᱺᱰᱤ ᱠᱷᱚᱱᱟᱜ ᱥᱚᱨᱦᱟᱭ ᱟᱹᱛᱩ ᱛᱮ ᱦᱮᱡ ᱮᱱᱟ, ᱱᱟᱭᱠᱮ ᱦᱟᱴᱟᱜ ᱛᱮ ᱵᱷᱩᱨᱟᱹ ᱦᱮᱡ ᱮᱱᱟ᱾ ᱢᱟᱹᱱᱢᱤ ᱠᱚ ᱥᱚᱨᱦᱟᱭᱚᱜ ᱠᱟᱱᱟ, ᱩᱱᱠᱩᱣᱟᱜ ᱫᱚ ᱮᱱ ᱦᱤᱞᱳᱜ ᱫᱚ ᱟᱵᱚᱣᱟᱜ ᱫᱚ, ᱢᱟᱹᱱᱢᱤ ᱠᱚᱣᱟᱜ ᱫᱚ ᱩᱢ ᱢᱟᱦᱟ, ᱟᱨ ᱜᱟᱹᱭ ᱰᱟᱝᱨᱤ ᱠᱚᱣᱟᱜ ᱫᱚ, ᱱᱚᱣᱟ ᱠᱚᱣᱟᱜ ᱫᱚ ᱜᱚᱴ ᱢᱟᱦᱟ, ᱜᱚᱴ ᱵᱚᱸᱜᱟ ᱢᱟᱦᱟ, ᱜᱚᱴ ᱵᱚᱸᱜᱟ ᱢᱟᱦᱟ᱾ ᱛᱟᱦᱚᱞᱮ ᱮᱱ ᱦᱤᱞᱳᱜ ᱫᱚ ᱧᱤᱫᱟᱹ ᱠᱚ ᱡᱟᱜᱟᱨᱱᱟ ᱠᱮᱫ ᱠᱚᱣᱟ, ᱥᱮᱨᱢᱟ ᱯᱩᱨᱟᱹ ᱠᱟᱱ ᱴᱷᱟᱹᱠᱩᱨ ᱟᱨ ᱴᱷᱟᱹᱠᱨᱟᱹᱱ ᱧᱮᱞ ᱠᱮᱫ ᱠᱚᱣᱟ ᱠᱤᱱ, ᱴᱷᱟᱹᱠᱩᱨᱮ ᱩᱫᱩᱜ ᱟᱫᱮᱭᱟ᱾ ᱴᱷᱟᱹᱠᱩᱨᱮ ᱢᱮᱱᱫᱟ, "ᱮ ᱜᱚᱸᱥᱟᱭ, ᱱᱚᱜᱼᱚᱭ ᱧᱮᱞ ᱠᱚᱢ, ᱟᱞᱟᱝ ᱨᱮᱱ ᱥᱤᱨᱡᱚᱱ ᱢᱟᱹᱱᱢᱤ, ᱟᱞᱟᱝᱟᱜ ᱡᱤᱣᱤ ᱦᱟᱹᱴᱤᱧ ᱨᱮᱱ ᱢᱟᱹᱱᱢᱤ, ᱱᱚᱜᱼᱚᱭ ᱪᱮᱫ ᱞᱮᱠᱟ ᱠᱚ ᱜᱟᱹᱭ ᱰᱟᱝᱨᱤ ᱠᱚ ᱥᱮᱵᱚᱠ ᱮᱫ ᱠᱚᱣᱟ, ᱵᱟᱢ ᱛᱤᱨᱯᱤᱛᱚᱜᱼᱟ?" ᱟᱫᱚ ᱴᱷᱟᱹᱠᱩᱨᱮ ᱢᱮᱱ ᱠᱮᱫᱟ, "ᱦᱮᱸ, ᱢᱟ ᱴᱷᱤᱠ ᱜᱮᱢ ᱞᱟᱹᱭᱮᱫ ᱛᱟᱞᱟᱝᱟ ᱴᱷᱟᱹᱠᱨᱟᱹᱱ, ᱢᱟ ᱟᱫᱚ ᱱᱚᱜᱼᱚᱭ ᱟᱢᱟᱜ ᱥᱟᱹᱦᱤ ᱡᱩᱦᱤ ᱛᱮᱠᱚ ᱢᱟᱹᱱᱢᱤ ᱠᱚ ᱵᱟᱧᱪᱟᱣ ᱮᱱᱟ, ᱜᱟᱹᱭ ᱰᱟᱝᱨᱤ ᱠᱚ ᱛᱟᱦᱮᱱᱟ, ᱢᱟ ᱛᱟᱦᱮᱱ ᱠᱚ, ᱵᱟᱹᱧ ᱨᱟᱠᱟᱵ ᱠᱚᱣᱟ, ᱡᱟᱭᱡᱩᱜᱽ ᱠᱚ ᱛᱟᱦᱮᱱᱟ, ᱟᱨ ᱞᱤᱴᱟᱹ ᱦᱚᱸ ᱩᱱᱠᱩ ᱟᱹᱭᱩᱨ ᱥᱟᱹᱛᱚᱜ ᱠᱚᱢᱟ᱾" ᱛᱟᱦᱚᱞᱮ ᱟᱵᱚ ᱚᱱᱮ ᱩᱱᱠᱩ ᱜᱟᱹᱭ ᱰᱟᱝᱨᱤ ᱠᱚ ᱛᱟᱦᱮᱸ ᱛᱷᱟᱢ ᱜᱟᱹᱰᱤᱭᱮᱱᱟ᱾ ᱛᱟᱦᱚᱞᱮ ᱫᱚᱥᱟᱨ ᱦᱤᱞᱳᱜ ᱫᱚ ᱜᱟᱹᱭ ᱠᱚᱣᱟᱜ ᱫᱚ ᱡᱤᱨᱟᱹᱣ ᱢᱟᱦᱟ᱾ ᱢᱤᱫ ᱧᱤᱫᱟᱹ ᱠᱚ ᱡᱟᱜᱟᱣ ᱟᱠᱟᱫ ᱠᱚᱣᱟ ᱜᱚᱴ ᱠᱷᱚᱱ, ᱮᱱ ᱦᱤᱞᱳᱜ ᱫᱚᱥᱟᱨ ᱫᱚᱠᱚ ᱡᱤᱨᱟᱹᱣ ᱢᱟᱦᱟ ᱠᱟᱱᱟ᱾ ᱟᱨ ᱟᱵᱚᱣᱟᱜ ᱢᱟᱹᱱᱢᱤᱭᱟᱜ ᱫᱚ ᱮᱱ ᱦᱤᱞᱳᱜ ᱫᱚ ᱵᱚᱸᱜᱟ ᱢᱟᱦᱟ ᱠᱟᱱᱟ᱾ ᱛᱟᱦᱚᱞᱮ ᱢᱟᱹᱱᱢᱤ ᱫᱚ ᱚᱲᱟᱜ ᱜᱚᱲᱟ ᱨᱮᱠᱚ ᱵᱚᱸᱜᱟᱜᱼᱟ, ᱡᱮ ᱡᱮᱢᱚᱱ ᱫᱚ, ᱟᱨᱚ ᱡᱟᱦᱟᱸᱭ ᱠᱷᱚᱸᱰ ᱨᱮᱠᱚ ᱵᱚᱸᱜᱟᱜᱼᱟ᱾ ᱟᱵᱚ ᱫᱚ ᱜᱚᱲᱟ ᱨᱮᱜᱮ ᱵᱮᱥᱤ ᱠᱚ ᱵᱚᱸᱜᱟᱜᱼᱟ᱾ ᱜᱚᱲᱟ ᱨᱮᱫᱚ ᱥᱩᱠᱨᱤ ᱠᱚ ᱵᱚᱸᱜᱟ ᱠᱚᱣᱟ᱾ ᱛᱟᱦᱚᱞᱮ ᱠᱷᱟᱱ ᱟᱨ ᱜᱟᱹᱭ ᱫᱚ ᱡᱤᱨᱟᱹᱣ ᱢᱮᱱᱟᱜ ᱠᱚᱣᱟ, ᱱᱩᱠᱩ ᱡᱟᱦᱟᱸ ᱠᱚ ᱵᱚᱸᱜᱟᱜ ᱠᱟᱱ ᱫᱚᱠᱚ, ᱚᱱᱟ ᱱᱤᱭᱮ ᱢᱤᱫᱴᱟᱝ ᱠᱚ ᱥᱮᱨᱮᱧ ᱦᱟᱸᱜ, ᱢᱟ ᱥᱚᱨᱦᱟᱭ ᱥᱮᱨᱮᱧ ᱠᱟᱹᱴᱤᱡ ᱵᱚᱱ ᱟᱸᱡᱚᱢᱟ᱾ ᱦᱚᱞᱟ ᱫᱚᱞᱮ ᱩᱢᱮᱱᱟ ᱫᱚᱞ ᱫᱚᱞᱤ ᱯᱩᱠᱷᱩᱨᱤ ᱨᱮ, ᱦᱚᱞᱟ ᱫᱚᱞᱮ ᱩᱢᱮᱱᱟ ᱫᱩᱞ ᱫᱩᱞᱤ ᱯᱩᱠᱷᱩᱨᱤ ᱨᱮ, ᱛᱮᱦᱮᱧ ᱫᱚᱞᱮ ᱵᱚᱸᱜᱟ ᱠᱟᱱᱟ ᱫᱟᱨᱟ ᱦᱟᱨᱟ ᱪᱟᱛᱚᱢ ᱚᱲᱟᱜ ᱨᱮ᱾ ᱛᱮᱦᱮᱧ ᱫᱚᱞᱮ ᱵᱚᱸᱜᱟ ᱠᱟᱱᱟ ᱫᱟᱨᱟ ᱦᱟᱨᱟ ᱪᱟᱛᱚᱢ ᱚᱲᱟᱜ ᱨᱮ᱾ ᱦᱚᱞᱟ ᱫᱚᱞᱮ ᱩᱢᱮᱱᱟ ᱫᱚᱞ ᱫᱚᱞᱤ ᱯᱩᱠᱷᱩᱨᱤ ᱨᱮ, ᱦᱚᱞᱟ ᱫᱚᱞᱮ ᱩᱢᱮᱱᱟ ᱫᱚᱞ ᱫᱚᱞᱤ ᱯᱩᱠᱷᱩᱨᱤ ᱨᱮ, ᱛᱮᱦᱮᱧ ᱫᱚᱞᱮ ᱵᱚᱸᱜᱟ ᱠᱟᱱᱟ ᱫᱟᱨᱟ ᱦᱟᱨᱟ ᱪᱟᱛᱚᱢ ᱚᱲᱟᱜ ᱨᱮ᱾ ᱛᱮᱦᱮᱧ ᱫᱚᱞᱮ ᱵᱚᱸᱜᱟ ᱠᱟᱱᱟ ᱫᱟᱨᱟ ᱦᱟᱨᱟ ᱪᱟᱛᱚᱢ ᱚᱲᱟᱜ ᱨᱮ᱾ ᱫᱟᱨᱟ ᱦᱟᱨᱟ ᱪᱟᱛᱚᱢ ᱚᱲᱟᱜ ᱨᱮ᱾ ᱟᱫᱚ ᱥᱟᱲᱯᱟ ᱠᱚ, ᱚᱱᱟ ᱠᱚ ᱠᱟᱛᱷᱟ ᱠᱚ ᱥᱮᱨᱮᱧ ᱟᱫᱟ ᱠᱚ᱾ ᱢᱟᱹᱱᱢᱤ ᱠᱚ ᱮᱱᱦᱤᱞᱳᱜ ᱧᱤᱫᱟᱹ ᱠᱚ ᱵᱚᱸᱜᱟᱭᱮᱱᱟ ᱠᱚ, ᱥᱩᱠᱨᱤ ᱠᱚ ᱵᱚᱸᱜᱟ ᱠᱮᱫ ᱠᱚᱣᱟ ᱠᱚ᱾ ᱟᱨ ᱩᱱᱠᱩ ᱜᱟᱹᱭ ᱠᱚᱫᱚ ᱮᱱᱦᱤᱞᱳᱜ ᱡᱤᱨᱟᱹᱣ ᱢᱟᱦᱟ, ᱵᱚᱸᱜᱟ ᱠᱟᱛᱮ ᱚᱱᱟ ᱮᱱᱦᱤᱞᱳᱜ ᱫᱚ ᱦᱩᱭᱩᱜ ᱠᱟᱱᱟ ᱟᱫᱚ ᱢᱟᱹᱱᱢᱤᱭᱟᱜ ᱵᱚᱸᱜᱟᱜ ᱢᱟᱦᱟ ᱟᱨ ᱜᱟᱹᱭ ᱡᱤᱱᱤᱥ ᱡᱚᱲᱟᱜ ᱠᱚᱫᱚ ᱡᱤᱨᱟᱹᱣ ᱢᱟᱦᱟ᱾ ᱯᱮ ᱢᱟᱦᱟ ᱦᱤᱞᱳᱜ ᱫᱚ ᱦᱩᱭᱩᱜ ᱠᱟᱱᱟ ᱠᱷᱩᱱᱴᱟᱹᱣ ᱢᱟᱦᱟ᱾ ᱠᱷᱩᱱᱴᱟᱹᱣ ᱢᱟᱦᱟ ᱫᱚ ᱟᱫᱚ ᱜᱟᱹᱭ ᱰᱟᱝᱨᱤ ᱠᱚᱫᱚ ᱠᱚ ᱠᱷᱩᱱᱴᱟᱹᱣ ᱠᱚᱣᱟ, ᱟᱨ ᱟᱵᱚ ᱦᱚᱲ ᱫᱚ ᱠᱩᱞᱦᱤ ᱛᱮ ᱮᱱᱮᱡ ᱥᱮᱨᱮᱧ ᱠᱚ ᱩᱰᱩᱠ ᱮᱱᱟ ᱠᱚ᱾ ᱠᱩᱲᱤ ᱜᱤᱫᱽᱨᱟᱹ ᱡᱚᱛᱚ ᱠᱚ ᱱᱮᱣᱛᱟ ᱟᱠᱟᱫ ᱠᱚᱣᱟ, ᱢᱤᱥᱨᱟ ᱠᱚ ᱱᱮᱣᱛᱟ ᱟᱠᱟᱫ ᱠᱚᱣᱟ᱾ ᱢᱤᱥᱨᱟ ᱠᱚᱣᱟᱜ ᱜᱮ ᱯᱚᱨᱚᱵᱽ ᱠᱟᱱᱟ᱾ ᱛᱟᱦᱚᱞᱮ ᱚᱱᱟ ᱮᱱᱦᱤᱞᱳᱜ ᱟᱨᱚ ᱠᱚ ᱥᱮᱨᱮᱧ ᱫᱟᱠᱚ, ᱱᱚᱣᱟ ᱥᱚᱨᱦᱟᱭ ᱨᱮᱱᱟᱜ ᱠᱚ ᱥᱮᱨᱮᱧ ᱫᱟᱠᱚ ᱠᱩᱲᱤ ᱜᱤᱫᱽᱨᱟᱹ ᱠᱚ, ᱟᱨ ᱠᱷᱩᱱᱴᱤ ᱠᱚ ᱵᱤᱫ ᱮᱫᱟ, ᱚᱱᱛᱮ ᱦᱚᱸ ᱚᱱᱟ ᱠᱟᱹᱢᱤ ᱦᱚᱨᱟ ᱪᱟᱞᱟᱜ ᱠᱟᱱᱟ᱾ ᱟᱨ ᱠᱩᱞᱦᱤ ᱛᱮ ᱮᱱᱮᱡ ᱦᱚᱸᱠᱚ ᱩᱰᱩᱠ ᱠᱟᱱᱟ ᱠᱚ᱾ ᱵᱩᱨᱩ ᱵᱩᱨᱩ ᱯᱟᱨᱚᱢ ᱠᱷᱚᱱ, ᱜᱮᱞᱵᱟᱨ ᱵᱩᱨᱩ ᱯᱟᱨᱚᱢ ᱠᱷᱚᱱ, ᱵᱩᱨᱩ ᱵᱩᱨᱩ ᱯᱟᱨᱚᱢ ᱠᱷᱚᱱ, ᱜᱮᱞᱵᱟᱨ ᱵᱩᱨᱩ ᱯᱟᱨᱚᱢ ᱠᱷᱚᱱ, ᱢᱟᱨᱟᱝ ᱫᱟᱫᱟ, ᱢᱟᱨᱟᱝ ᱫᱟᱫᱟ ᱱᱮᱣᱛᱟ ᱟᱠᱟᱫᱤᱧ᱾ ᱜᱮᱞᱵᱟᱨ ᱵᱩᱨᱩ ᱯᱟᱨᱚᱢ ᱠᱷᱚᱱ, ᱢᱟᱨᱟᱝ ᱫᱟᱫᱟ, ᱢᱟᱨᱟᱝ ᱫᱟᱫᱟ ᱱᱮᱣᱛᱟ ᱟᱠᱟᱫᱤᱧ᱾ ᱵᱩᱨᱩ ᱵᱩᱨᱩ ᱯᱟᱨᱚᱢ ᱠᱷᱚᱱ, ᱜᱮᱞᱵᱟᱨ ᱵᱩᱨᱩ ᱯᱟᱨᱚᱢ ᱠᱷᱚᱱ, ᱵᱩᱨᱩ ᱵᱩᱨᱩ ᱯᱟᱨᱚᱢ ᱠᱷᱚᱱ, ᱜᱮᱞᱵᱟᱨ ᱵᱩᱨᱩ ᱯᱟᱨᱚᱢ ᱠᱷᱚᱱ, ᱢᱟᱨᱟᱝ ᱫᱟᱫᱟ, ᱢᱟᱨᱟᱝ ᱫᱟᱫᱟ ᱱᱮᱣᱛᱟ ᱟᱠᱟᱫᱤᱧ᱾ ᱜᱮᱞᱵᱟᱨ ᱵᱩᱨᱩ ᱫᱟᱠᱟ ᱞᱟᱹᱜᱤᱫ ᱢᱟᱨᱟᱝ ᱫᱟᱫᱟ, ᱢᱟᱨᱟᱝ ᱫᱟᱫᱟ ᱱᱮᱣᱛᱟ ᱟᱠᱟᱫᱤᱧ᱾ ᱵᱟᱨ ᱠᱩᱴᱤ ᱡᱤᱞ ᱞᱟᱹᱜᱤᱫ ᱢᱟᱨᱟᱝ ᱫᱟᱫᱟ, ᱢᱟᱨᱟᱝ ᱫᱟᱫᱟ ᱱᱮᱣᱛᱟ ᱟᱠᱟᱫᱤᱧ᱾ ᱵᱟᱨ ᱠᱩᱴᱤ ᱡᱤᱞ ᱞᱟᱹᱜᱤᱫ, ᱵᱟᱨ ᱪᱩᱯᱩᱫ ᱫᱟᱠᱟ ᱞᱟᱹᱜᱤᱫ, ᱵᱟᱨ ᱠᱩᱴᱤ ᱡᱤᱞ ᱞᱟᱹᱜᱤᱫ, ᱵᱟᱨ ᱠᱩᱴᱤ ᱫᱟᱠᱟ ᱞᱟᱹᱜᱤᱫ ᱢᱟᱨᱟᱝ ᱫᱟᱫᱟ, ᱢᱟᱨᱟᱝ ᱫᱟᱫᱟ ᱱᱮᱣᱛᱟ ᱟᱠᱟᱫᱤᱧ᱾ ᱵᱟᱨ ᱪᱩᱯᱩᱫ ᱫᱟᱠᱟ ᱞᱟᱹᱜᱤᱫ ᱢᱟᱨᱟᱝ ᱫᱟᱫᱟ, ᱢᱟᱨᱟᱝ ᱫᱟᱫᱟ ᱱᱮᱣᱛᱟ ᱟᱠᱟᱫᱤᱧ᱾ ᱵᱟᱨ ᱠᱩᱴᱤ ᱡᱤᱞ ᱞᱟᱹᱜᱤᱫ ᱢᱟᱨᱟᱝ ᱫᱟᱫᱟ, ᱢᱟᱨᱟᱝ ᱫᱟᱫᱟ ᱱᱮᱣᱛᱟ ᱟᱠᱟᱫᱤᱧ᱾ ᱟᱫᱚ ᱯᱮ ᱢᱟᱦᱟ ᱦᱤᱞᱳᱜ ᱚᱱᱠᱟ ᱠᱚᱲᱟ ᱜᱤᱫᱽᱨᱟᱹ ᱠᱚᱫᱚ ᱟᱹᱛᱩ ᱨᱮ ᱠᱷᱩᱱᱴᱟᱹᱣ ᱞᱟᱹᱜᱤᱫ ᱠᱷᱩᱱᱴᱤ ᱠᱚ ᱵᱤᱫ ᱮᱫᱟ ᱟᱨ ᱠᱩᱲᱤ ᱜᱤᱫᱽᱨᱟᱹ ᱫᱚᱠᱚ ᱥᱮᱨᱮᱧ ᱫᱟᱠᱚ᱾ ᱠᱚᱲᱟ ᱜᱤᱫᱽᱨᱟᱹ ᱡᱚᱠᱷᱚᱱ ᱠᱷᱩᱱᱴᱤ ᱠᱚ ᱵᱤᱫ ᱫᱟᱠᱚ, ᱟᱫᱚ ᱚᱲᱟᱜ ᱨᱮ ᱥᱟᱲᱯᱟ ᱨᱟᱦᱟ ᱛᱮ ᱠᱩᱲᱤ ᱜᱤᱫᱽᱨᱟᱹ ᱠᱚ ᱥᱮᱨᱮᱧ ᱫᱟᱠᱚ᱾ ᱟᱨ ᱚᱱᱟ ᱥᱮᱨᱮᱧ ᱠᱟᱹᱴᱤᱡ ᱵᱚᱱ ᱟᱸᱡᱚᱢ ᱞᱮᱜᱮ ᱢᱟ᱾ ᱥᱟᱲᱯᱟ ᱨᱟᱦᱟ ᱛᱮ ᱠᱩᱞᱦᱤ ᱛᱟᱞᱟ ᱛᱟᱞᱟᱛᱮ ᱥᱟᱲᱯᱟ ᱠᱚ ᱮᱱᱮᱡ ᱠᱟᱱᱟ, ᱟᱨ ᱥᱮᱨᱮᱧ ᱫᱟᱠᱚ ᱦᱟᱸᱜ᱾ ᱢᱟᱹᱡᱷᱤ ᱠᱚᱣᱟᱜ ᱪᱷᱟᱴᱠᱟ ᱨᱮ ᱜᱟᱹᱭ ᱫᱟᱫᱟ ᱠᱚ ᱛᱚᱞᱮ ᱠᱟᱱ᱾ ᱢᱟᱹᱡᱷᱤ ᱠᱚᱣᱟᱜ ᱪᱷᱟᱴᱠᱟ ᱨᱮ ᱜᱟᱹᱭ ᱫᱟᱫᱟ ᱠᱚ ᱛᱚᱞᱮ ᱠᱟᱱ᱾ ᱯᱟᱨᱟᱱᱤᱠ ᱠᱚᱣᱟᱜ ᱪᱷᱟᱴᱠᱟ ᱨᱮ ᱫᱟᱫᱟ ᱠᱟᱰᱟ ᱠᱚ ᱛᱚᱞᱮ ᱠᱟᱱ᱾ ᱯᱟᱨᱟᱱᱤᱠ ᱠᱚᱣᱟᱜ ᱪᱷᱟᱴᱠᱟ ᱨᱮ ᱫᱟᱫᱟ ᱠᱟᱰᱟ ᱠᱚ ᱛᱚᱞᱮ ᱠᱟᱱ᱾ ᱜᱟᱹᱭᱮ ᱮᱱᱮᱡ ᱠᱟᱱᱟ ᱫᱟᱫᱟ ᱪᱟᱣᱟᱨᱮ ᱵᱷᱟᱣᱟᱨᱮ᱾ ᱜᱟᱹᱭᱮ ᱮᱱᱮᱡ ᱠᱟᱱᱟ ᱫᱟᱫᱟ ᱪᱟᱣᱟᱨᱮ ᱵᱷᱟᱣᱟᱨᱮ᱾ ᱠᱟᱰᱟ ᱮᱱᱮᱡ ᱠᱟᱱᱟ ᱫᱟᱫᱟ ᱫᱷᱩᱲᱤ ᱜᱮ ᱰᱤᱜᱽᱞᱚᱠᱮ᱾ ᱠᱟᱰᱟ ᱮᱱᱮᱡ ᱠᱟᱱᱟ ᱫᱟᱫᱟ ᱫᱷᱩᱲᱤ ᱜᱮ ᱰᱤᱜᱽᱞᱚᱠᱮ᱾ ᱜᱟᱹᱭ ᱠᱚ ᱵᱟᱠᱟᱫᱮ ᱫᱟᱫᱟ ᱡᱤᱲᱤ ᱫᱮ ᱡᱟᱲᱟᱝ᱾ ᱜᱟᱹᱭ ᱠᱚ ᱵᱟᱠᱟᱫᱮ ᱫᱟᱫᱟ ᱡᱤᱲᱤ ᱫᱮ ᱡᱟᱲᱟᱝ᱾ ᱠᱟᱰᱟᱣᱟᱜ ᱜᱷᱟᱱᱴᱤ ᱥᱟᱰᱮ ᱜᱚ ᱥᱟᱲᱟᱝ ᱥᱟᱲᱟᱝ᱾ ᱠᱟᱰᱟᱣᱟᱜ ᱜᱷᱟᱱᱴᱤ ᱥᱟᱰᱮ ᱥᱟᱲᱟᱝ ᱥᱟᱲᱟᱝ᱾ ᱟᱫᱚ ᱜᱟᱹᱭ ᱠᱷᱩᱱᱴᱟᱹᱣ ᱠᱚ ᱩᱰᱩᱠ ᱠᱟᱱᱟ, ᱢᱤᱥᱨᱟ ᱩᱰᱩᱠ ᱠᱟᱱᱟ, ᱥᱮᱨᱮᱧ ᱫᱟᱠᱚ, ᱥᱟᱲᱯᱟ ᱠᱚ ᱮᱱᱮᱡ ᱫᱟ᱾ ᱟᱨ ᱠᱚᱲᱟ ᱠᱚᱫᱚ ᱟᱡ ᱫᱟᱫᱟ ᱛᱟᱠᱚ ᱥᱮ ᱟᱹᱛᱩ ᱨᱮᱱ ᱡᱟᱦᱟᱸ ᱠᱚᱲᱟ ᱠᱚ ᱢᱟᱹᱡᱷᱤ ᱦᱟᱲᱟᱢᱟᱜ ᱟᱹᱭᱩᱨ ᱛᱮ ᱜᱟᱹᱭ ᱠᱚ ᱠᱷᱩᱱᱴᱟᱹᱣᱮᱫ ᱠᱚᱣᱟ᱾ ᱜᱟᱹᱭ ᱫᱚ ᱠᱩᱞᱦᱤ ᱨᱮᱱᱟᱜ ᱪᱮᱛᱟᱱ ᱠᱩᱞᱦᱤ ᱞᱟᱛᱟᱨ ᱠᱩᱞᱦᱤ ᱜᱟᱹᱭ ᱠᱚ ᱛᱚᱞ ᱠᱚ ᱯᱮᱨᱮᱡ ᱟᱠᱟᱫ ᱠᱚᱣᱟ᱾ ᱟᱠᱚᱣᱟᱜ ᱪᱷᱟᱴᱠᱟ ᱨᱮᱱᱟᱜ ᱠᱩᱞᱦᱤ ᱨᱮ ᱠᱷᱩᱱᱴᱤ ᱠᱚ ᱵᱤᱫ ᱟᱠᱟᱫᱟ᱾ ᱜᱟᱹᱭ ᱠᱚ ᱛᱚᱞᱮ ᱠᱟᱱᱟ, ᱜᱟᱹᱭ ᱠᱚ ᱠᱷᱩᱱᱴᱟᱹᱣᱮᱫ ᱠᱚᱣᱟ᱾ ᱚᱱᱟ ᱠᱷᱩᱱᱴᱟᱹᱣ ᱨᱮ ᱱᱚᱝᱠᱟ ᱠᱚ ᱦᱟᱸᱜ ᱠᱚ ᱥᱮᱨᱮᱧ ᱮᱫᱟ, ᱚᱱᱟ ᱠᱟᱹᱴᱤᱡ ᱵᱚᱱ ᱟᱸᱡᱚᱢ ᱛᱚᱨᱟᱭᱟ᱾ ᱜᱟᱹᱭ ᱠᱷᱩᱱᱴᱟᱹᱣ ᱨᱮᱱᱟᱜ ᱡᱟᱦᱟᱸ ᱨᱟᱹᱲ ᱠᱟᱱᱟ ᱟᱵᱚᱣᱟᱜ᱾ ᱱᱚᱦᱤᱨᱮ ᱱᱩᱢᱟᱹᱱ ᱫᱤᱞᱟᱱᱟ ᱛᱤᱧ ᱠᱮᱫ ᱢᱮ, ᱢᱟᱴᱷ ᱨᱮ ᱜᱷᱟᱴ ᱨᱮ ᱰᱟᱹᱦᱤ ᱨᱮ ᱰᱩᱝᱜᱽᱨᱤ ᱨᱮ ᱵᱟᱹᱵᱩ ᱦᱳ, ᱛᱮᱦᱮᱧ ᱫᱚᱞᱟᱝ ᱛᱚᱞᱮᱫ ᱢᱮ ᱠᱷᱩᱱᱴᱟᱹᱣ ᱠᱷᱩᱱᱴᱤ ᱨᱮ᱾ ᱱᱟ ᱠᱟᱸᱫᱚ ᱱᱟ ᱠᱷᱮᱨᱚ ᱥᱤᱨᱚᱢᱚᱛᱤ ᱜᱟᱭᱚ ᱦᱮ, ᱠᱚᱱᱚ ᱜᱩᱞᱤᱱ ᱫᱮᱭᱚ ᱛᱚ ᱫᱷᱩᱵᱚ ᱫᱷᱟᱱᱤ ᱦᱳ᱾ ᱚᱦᱤᱨᱮ ᱵᱟᱨ ᱫᱮᱨᱮᱧ ᱛᱮ ᱨᱚᱜᱽ ᱢᱮ, ᱯᱩᱱ ᱠᱟᱴᱟ ᱛᱮ ᱠᱷᱮᱞ ᱩᱫᱩᱜᱽ ᱢᱮ ᱵᱟᱹᱵᱩ ᱦᱳ, ᱮᱢᱚᱱ ᱠᱷᱮᱞ ᱩᱫᱩᱜᱽ ᱢᱮ ᱫᱷᱩᱲᱤ ᱰᱤᱜᱽᱞᱟᱹᱣ ᱢᱮ᱾ ᱱᱟ ᱠᱟᱸᱫᱚ ᱱᱟ ᱠᱷᱮᱨᱚ ᱥᱤᱨᱢᱚᱛᱤ ᱜᱟᱭᱚ ᱨᱮ, ᱯᱟᱸᱪᱚ ᱯᱩᱛᱟᱭ ᱫᱚᱥᱚ ᱫᱷᱮᱱᱩ ᱜᱟᱭᱚ ᱨᱮ᱾ ᱟᱫᱚ ᱚᱱᱠᱟ ᱜᱟᱹᱭ ᱠᱚ ᱠᱷᱩᱱᱴᱟᱹᱣ ᱠᱮᱫ ᱠᱚᱣᱟ, ᱜᱟᱹᱭ ᱠᱚ ᱠᱷᱩᱱᱴᱟᱹᱣᱮᱫ ᱠᱚᱣᱟ ᱟᱨ ᱚᱱᱟ ᱮᱱᱦᱤᱞᱳᱜ ᱫᱚ ᱠᱷᱩᱱᱴᱟᱹᱣ ᱠᱚ ᱪᱟᱵᱟ ᱠᱟᱛᱮᱫ ᱥᱤᱸᱜᱟᱹᱲ ᱵᱮᱲᱟ ᱟᱫᱚ ᱟᱨᱦᱚᱸ ᱥᱚᱨᱦᱟᱭ ᱮᱱᱮᱡ ᱠᱚ ᱯᱚᱨᱛᱚᱱ ᱠᱮᱫᱟ᱾ ᱟᱫᱚ ᱡᱚᱛᱚ ᱦᱚᱯᱚᱱ ᱮᱨᱟ ᱢᱤᱥᱨᱟ ᱥᱟᱱᱟᱢ ᱠᱚ ᱦᱮᱡ ᱠᱟᱱᱟ ᱠᱚ, ᱴᱷᱟᱹᱠᱨᱟᱹᱱ ᱱᱩᱠᱩ ᱦᱚᱯᱚᱱ ᱮᱨᱟ ᱢᱤᱥᱨᱟ ᱨᱩᱯ ᱨᱮ ᱟᱭᱳ ᱵᱟᱵᱟ ᱚᱲᱟᱜ ᱦᱮᱡ ᱠᱟᱱᱟ᱾ ᱟᱫᱚ ᱛᱟᱦᱚᱞᱮ ᱱᱩᱠᱩ ᱠᱚ ᱥᱮᱨᱮᱧ ᱫᱟᱠᱚ, ᱥᱚᱨᱦᱟᱭ ᱠᱚ ᱥᱮᱨᱮᱧ ᱫᱟ ᱦᱟᱸᱜ᱾ ᱢᱟ ᱚᱱᱟ ᱠᱟᱹᱴᱤᱡ ᱵᱚᱱ ᱟᱸᱡᱚᱢᱟᱜ ᱜᱮ᱾ ᱪᱮᱛᱟᱱ ᱨᱮ ᱠᱩᱞᱦᱤ ᱞᱟᱛᱟᱨ ᱨᱮ ᱠᱩᱞᱦᱤ ᱮᱱᱮᱡ ᱨᱟᱠᱟᱵ ᱮᱱᱮᱡ ᱱᱟᱲᱜᱚ᱾ ᱪᱮᱛᱟᱱ ᱨᱮ ᱠᱩᱞᱦᱤ ᱞᱟᱛᱟᱨ ᱨᱮ ᱠᱩᱞᱦᱤ ᱮᱱᱮᱡ ᱨᱟᱠᱟᱵ ᱮᱱᱮᱡ ᱱᱟᱲᱜᱚ᱾ ᱫᱟᱫᱚ ᱱᱟᱭᱚ, ᱫᱟᱫᱚ ᱱᱟᱭᱚ ᱛᱮᱛᱟᱝ ᱠᱤᱫᱤᱧ ᱫᱚ᱾ ᱮᱱᱮᱡ ᱨᱟᱠᱟᱵ ᱮᱱᱮᱡ ᱟᱬᱜᱚ, ᱫᱟᱫᱚ ᱱᱟᱭᱚ, ᱫᱟᱫᱚ ᱱᱟᱭᱚ ᱛᱮᱛᱟᱝ ᱠᱤᱫᱤᱧ ᱫᱚ᱾ ᱪᱮᱛᱟᱱ ᱠᱩᱞᱦᱤ ᱞᱟᱛᱟᱨ ᱠᱩᱞᱦᱤ ᱮᱱᱮᱡ ᱨᱟᱠᱟᱵ ᱮᱱᱮᱡ ᱟᱬᱜᱚ᱾ ᱪᱮᱛᱟᱱ ᱠᱩᱞᱦᱤ ᱞᱟᱛᱟᱨ ᱠᱩᱞᱦᱤ ᱮᱱᱮᱡ ᱨᱟᱠᱟᱵ ᱮᱱᱮᱡ ᱟᱬᱜᱚ᱾ ᱫᱟᱫᱚ ᱱᱟᱭᱚ, ᱫᱟᱫᱚ ᱱᱟᱭᱚ ᱛᱮᱛᱟᱝ ᱠᱤᱫᱤᱧ ᱫᱚ᱾ ᱮᱱᱮᱡ ᱨᱟᱠᱟᱵ ᱮᱱᱮᱡ ᱟᱬᱜᱚ, ᱫᱟᱫᱚ ᱱᱟᱭᱚ, ᱫᱟᱫᱚ ᱱᱟᱭᱚ ᱛᱮᱛᱟᱝ ᱠᱤᱫᱤᱧ ᱫᱚ᱾ ᱰᱟᱹᱱᱤ ᱫᱚ, ᱠᱩᱞᱦᱤ ᱨᱮᱜᱮ ᱠᱩᱲᱤ ᱫᱚ ᱵᱤᱴᱤ, ᱠᱩᱞᱦᱤ ᱨᱮᱜᱮ ᱰᱟᱹᱱᱤ ᱫᱚ, ᱠᱩᱞᱦᱤ ᱨᱮᱜᱮ, ᱠᱩᱞᱦᱤ ᱨᱮᱜᱮ ᱫᱟᱜ ᱫᱚ ᱧᱩᱭ ᱢᱮ᱾ ᱠᱩᱞᱦᱤ ᱨᱮᱜᱮ ᱰᱟᱹᱱᱤ ᱫᱚ, ᱠᱩᱞᱦᱤ ᱨᱮᱜᱮ, ᱠᱩᱞᱦᱤ ᱨᱮᱜᱮ ᱫᱟᱜ ᱫᱚ ᱧᱩᱭ ᱢᱮ᱾ ᱠᱩᱸᱭ ᱫᱟᱜ ᱦᱚᱸ ᱵᱟᱹᱧ ᱧᱩᱭᱟ, ᱰᱟᱹᱰᱤ ᱫᱟᱜ ᱦᱚᱸ ᱵᱟᱹᱧ ᱧᱩᱭᱟ᱾ ᱠᱩᱸᱭ ᱫᱟᱜ ᱦᱚᱸ ᱵᱟᱹᱧ ᱧᱩᱭᱟ, ᱰᱟᱹᱰᱤ ᱫᱟᱜ ᱦᱚᱸ ᱵᱟᱹᱧ ᱧᱩᱭᱟ᱾ ᱜᱚᱲᱟ ᱞᱟᱛᱟᱨ ᱨᱮ ᱴᱷᱤᱞᱤ ᱨᱮᱱᱟᱜ ᱫᱟᱜ ᱫᱚᱧ ᱧᱩᱭᱟ᱾ ᱰᱟᱹᱰᱤ ᱫᱟᱜ ᱦᱚᱸ ᱵᱟᱹᱧ, ᱛᱟᱞᱟ ᱚᱲᱟᱜ ᱨᱮᱭᱟᱲ ᱠᱟᱱᱟ ᱫᱟᱜ ᱫᱚᱧ ᱧᱩᱭᱟ᱾ ᱟᱫᱚ ᱯᱮ ᱢᱟᱦᱟ ᱦᱤᱞᱳᱜ ᱫᱚ ᱟᱵᱚ ᱠᱷᱩᱱᱴᱟᱹᱣ ᱢᱟᱦᱟ, ᱦᱚᱲ ᱫᱚ ᱮᱱᱮᱡ ᱥᱮᱨᱮᱧ ᱫᱟᱠᱚ᱾ ᱟᱨ ᱮᱱᱦᱤᱞᱳᱜ ᱢᱤᱫ ᱧᱤᱫᱟᱹ ᱠᱚ ᱮᱱᱮᱡ ᱥᱮᱨᱮᱧ ᱠᱮᱫᱟ᱾ ᱫᱚᱥᱟᱨ ᱦᱤᱞᱳᱜ ᱫᱚ ᱫᱤᱥᱚᱢ ᱠᱷᱩᱱᱴᱟᱹᱣ ᱢᱟᱦᱟ᱾ ᱟᱹᱛᱩ ᱨᱮᱱᱟᱜ ᱢᱟᱹᱡᱷᱤ ᱜᱟᱶᱞᱟ ᱨᱮᱱ ᱥᱟᱱᱟᱢ ᱦᱚᱲ ᱟᱠᱚ ᱠᱩᱞᱦᱤ ᱨᱮ ᱜᱟᱹᱭ ᱠᱚ ᱠᱷᱩᱱᱴᱟᱹᱣ ᱠᱮᱫ ᱠᱚᱣᱟ, ᱮᱱᱮᱡ ᱨᱟᱠᱟᱵ ᱮᱱᱮᱡ ᱟᱬᱜᱚ ᱠᱮᱫᱟ ᱠᱚ᱾ ᱟᱨ ᱫᱚᱥᱟᱨ ᱦᱤᱞᱳᱜ ᱫᱚ ᱟᱨᱚ ᱥᱟᱱᱟᱢ ᱦᱚᱲᱛᱮ, ᱫᱤᱥᱚᱢ ᱦᱚᱲᱛᱮ ᱡᱟᱣᱨᱟ ᱠᱟᱛᱮ ᱢᱤᱫᱴᱟᱝ ᱴᱷᱟᱶ ᱨᱮ ᱟᱫᱚ ᱮᱱᱮᱡ ᱥᱮᱨᱮᱧ ᱫᱟᱠᱚ, ᱟᱨ ᱜᱟᱹᱭ ᱠᱚ ᱠᱷᱩᱱᱴᱟᱹᱣᱮᱫ ᱠᱚᱣᱟ᱾ ᱜᱟᱹᱭ ᱠᱚ ᱠᱷᱩᱱᱴᱟᱹᱣᱮᱫ ᱠᱚᱣᱟ, ᱚᱱᱟᱨᱮ ᱠᱩᱲᱤ ᱜᱤᱫᱽᱨᱟᱹ ᱠᱚ, ᱦᱟᱱᱟ ᱟᱹᱛᱩ ᱨᱮᱱ ᱠᱩᱲᱤ, ᱱᱚᱣᱟ ᱟᱹᱛᱩ ᱨᱮᱱ ᱠᱩᱲᱤ ᱢᱤᱫ ᱴᱷᱮᱱ ᱠᱚ ᱥᱮᱱ ᱡᱟᱣᱨᱟ ᱟᱠᱟᱱᱟ ᱠᱚ᱾ ᱩᱱᱫᱤᱱ ᱫᱚ ᱚᱲᱟᱜ ᱠᱷᱚᱱ ᱵᱟᱠᱚ ᱩᱰᱩᱠ ᱠᱟᱱᱟ, ᱚᱲᱟᱜ ᱨᱮ ᱵᱚᱸᱜᱟ ᱵᱩᱨᱩ ᱢᱮᱱᱟᱜᱼᱟ, ᱜᱟᱹᱭᱟᱜ ᱫᱮᱵᱟ ᱥᱮᱵᱟ ᱢᱮᱱᱟᱜᱼᱟ᱾ ᱟᱨ ᱚᱱᱟ ᱠᱷᱟᱹᱛᱤᱨ ᱛᱮ ᱜᱟᱹᱭ ᱨᱮ ᱟᱹᱛᱩ ᱨᱮ ᱠᱷᱩᱱᱴᱟᱹᱣ ᱛᱟᱦᱮᱸ ᱠᱟᱱᱟ, ᱵᱟᱠᱚ ᱩᱰᱩᱠ ᱠᱟᱱᱟ, ᱟᱫᱚ ᱵᱟᱦᱨᱮ ᱛᱮᱠᱚ ᱩᱰᱩᱠ ᱮᱱᱟ ᱠᱚ᱾ ᱩᱰᱩᱠᱮᱱ ᱠᱷᱟᱱ ᱠᱚ ᱚᱱᱮ ᱫᱤᱥᱚᱢ ᱨᱮ ᱠᱷᱩᱱᱴᱟᱹᱣ ᱦᱩᱭᱩᱜ ᱠᱟᱱᱟ ᱟᱨ ᱠᱩᱲᱤ ᱜᱤᱫᱽᱨᱟᱹ ᱫᱚ ᱥᱟᱲᱯᱟ ᱠᱚ ᱮᱱᱮᱡ ᱠᱟᱱᱟ ᱠᱷᱩᱱᱴᱟᱹᱣ ᱢᱩᱪᱟᱹᱫ ᱠᱟᱛᱮᱫ᱾ ᱚᱱᱟ ᱢᱩᱪᱟᱹᱫ ᱨᱮ ᱡᱟᱦᱟᱸᱭ ᱨᱮᱱ ᱠᱩᱲᱤ ᱜᱤᱫᱽᱨᱟᱹ ᱟᱭᱳᱼᱵᱟᱵᱟ ᱠᱚ ᱧᱮᱞ ᱠᱮᱫ ᱠᱚᱣᱟ, ᱢᱮᱱᱟᱜ ᱠᱚᱣᱟ, ᱚᱲᱟᱜ ᱠᱷᱚᱱ ᱠᱚ ᱩᱰᱩᱠ ᱠᱟᱱᱟ, ᱟᱨ ᱡᱟᱦᱟᱸᱭ ᱠᱚ ᱵᱟᱦᱨᱮ ᱵᱟᱠᱚ ᱥᱮᱱ ᱠᱟᱱᱟ, ᱟᱹᱛᱩ ᱨᱮᱜᱮ ᱠᱚ ᱮᱱᱮᱡ ᱠᱟᱱᱟ ᱠᱚ᱾ ᱛᱟᱦᱚᱞᱮ ᱳᱭ ᱢᱤᱫᱴᱟᱝ ᱟᱭᱳ ᱦᱚᱲᱮ ᱦᱮᱡ ᱟᱠᱟᱱᱟ, ᱩᱱᱤ ᱟᱭᱳᱼᱵᱟᱵᱟ ᱚᱲᱟᱜ ᱦᱮᱡ ᱟᱠᱟᱱᱟ, ᱩᱱᱤ ᱨᱮᱱ ᱮᱴᱟᱜ ᱦᱚᱲᱮ ᱧᱮᱞᱮᱫ ᱠᱚ, ᱦᱚᱦᱚ ᱟᱫᱮᱭᱟ ᱠᱚ, "ᱮ ᱵᱤᱴᱤ, ᱫᱮᱞᱟ ᱵᱟᱢ ᱦᱤᱡᱩᱜᱼᱟ ᱩᱱᱫᱤᱱ ᱛᱮ, ᱟᱥᱮ ᱦᱤᱡᱩᱜ ᱢᱮ᱾" ᱛᱟᱦᱚᱞᱮ ᱥᱮᱱ ᱠᱟᱛᱮ ᱧᱮᱞᱮᱫ ᱠᱚᱣᱟᱭ, ᱩᱱᱤ ᱨᱮᱱ ᱫᱚ ᱮᱸᱜᱟᱛ ᱟᱯᱟᱛ ᱦᱟᱹᱨᱤᱡ ᱡᱟᱹᱲᱤ ᱯᱩᱨᱩᱫᱷᱩᱞ ᱵᱚᱭᱮᱥ ᱠᱚ, ᱟᱡ ᱨᱮᱱ ᱫᱚ ᱟᱭᱳᱼᱵᱟᱵᱟ ᱟᱫ ᱟᱠᱟᱱᱟ ᱠᱤᱱ, ᱵᱚᱸᱜᱟ ᱟᱠᱟᱱᱟ ᱠᱤᱱ᱾ ᱚᱱᱟ ᱧᱮᱞᱛᱮ ᱩᱱᱤᱭᱟᱜ ᱡᱤᱣᱤ ᱨᱟᱜ ᱮᱫᱟ᱾ ᱟᱵᱚ ᱥᱟᱲᱯᱟ ᱨᱮ ᱚᱱᱟ ᱵᱚᱱ ᱥᱮᱨᱮᱧᱟ ᱦᱟᱸᱜ, ᱚᱱᱟ ᱵᱚᱱ ᱠᱟᱹᱴᱤᱡ ᱟᱸᱡᱚᱢ ᱞᱮᱜᱮ ᱵᱚᱱ ᱦᱟᱸᱜ᱾ ᱟᱫᱚ ᱥᱟᱲᱯᱟ ᱨᱮ ᱩᱱᱠᱩ ᱦᱚᱲ ᱨᱮᱱ ᱟᱭᱳᱼᱵᱟᱵᱟ ᱫᱚ ᱚᱱᱟ ᱢᱮᱱ ᱛᱮᱠᱚ ᱩᱱᱤᱭᱟᱜ ᱠᱩᱲᱤ ᱜᱤᱫᱽᱨᱟᱹᱣᱟᱜ ᱡᱤᱣᱤᱭ ᱨᱟᱜ ᱮᱫᱟ᱾ ᱦᱚᱲ ᱨᱮᱱ ᱟᱭᱳ ᱵᱟᱵᱟ ᱡᱟᱹᱲᱤ ᱯᱩᱨᱩᱫᱷᱩᱞ, ᱦᱚᱲ ᱨᱮᱱ ᱟᱭᱳ ᱵᱟᱵᱟ ᱡᱟᱹᱲᱤ ᱯᱩᱨᱩᱫᱷᱩᱞ, ᱤᱧ ᱨᱮᱱ ᱟᱭᱳ ᱵᱟᱵᱟ ᱵᱟᱹᱱᱩᱜ ᱠᱤᱱ ᱛᱤᱧᱟ᱾ ᱤᱧ ᱨᱮᱱ ᱟᱭᱳ ᱵᱟᱵᱟ ᱢᱟᱴᱤ ᱨᱮ ᱢᱤᱞᱚᱱ᱾ ᱱᱤᱨᱮᱱ ᱟᱭᱳ ᱵᱟᱵᱟ ᱠᱤᱱ ᱛᱟᱦᱮᱸ ᱞᱮᱱ ᱠᱷᱟᱱ, ᱱᱤᱨᱮᱱ ᱟᱭᱳ ᱵᱟᱵᱟ ᱠᱤᱱ ᱛᱟᱦᱮᱸ ᱞᱮᱱ ᱠᱷᱟᱱ, 12 ᱵᱩᱨᱩ ᱯᱟᱨᱚᱢ ᱠᱷᱚᱱ ᱠᱤᱱ ᱱᱮᱣᱛᱟ ᱟᱹᱜᱩ ᱠᱤᱱ, 12 ᱵᱩᱨᱩ ᱯᱟᱨᱚᱢ ᱠᱷᱚᱱ ᱠᱤᱱ ᱱᱮᱣᱛᱟ ᱟᱱᱟᱜᱚ ᱠᱤᱱ᱾ ᱦᱚᱲ ᱱᱟᱭᱚ ᱵᱟᱵᱟ ᱡᱟᱹᱲᱤ ᱯᱩᱨᱩᱫᱷᱩ, ᱦᱚᱲ ᱱᱟᱭᱚ ᱵᱟᱵᱟ ᱡᱟᱹᱲᱤ ᱯᱩᱨᱩᱫᱷᱩᱞ, ᱱᱤᱨᱮ ᱱᱟᱭᱚ ᱵᱟᱵᱟ ᱵᱟᱹᱱᱩᱜ ᱠᱤᱱ ᱛᱤᱧᱟ, ᱱᱤᱨᱮ ᱱᱟᱭᱚ ᱵᱟᱵᱟ ᱢᱟᱴᱤ ᱨᱮ ᱢᱤᱞᱚ᱾ ᱱᱤᱨᱮ ᱱᱟᱭᱚ ᱵᱟᱵᱟ ᱢᱟᱴᱤ ᱨᱮ ᱢᱤᱞᱚ᱾ ᱟᱫᱚ ᱦᱚᱯᱚᱱ ᱮᱨᱟ ᱡᱟᱦᱟᱸᱭ ᱨᱮᱱ ᱮᱸᱜᱟᱛ ᱟᱯᱟᱛ ᱵᱟᱹᱱᱩᱜ ᱠᱚ ᱛᱟᱭᱟ, ᱦᱚᱲ ᱨᱤᱱᱤᱡ ᱟᱭᱳ ᱵᱟᱵᱟ ᱧᱮᱞᱛᱮ ᱡᱤᱣᱤ ᱨᱟᱜ ᱮᱫᱟᱭ, ᱡᱤᱣᱤ ᱨᱮᱱᱟᱜ ᱠᱟᱛᱷᱟ ᱥᱟᱲᱯᱟ ᱥᱮᱨᱮᱧ ᱛᱟᱞᱟᱛᱮ ᱢᱟᱹᱱᱢᱤᱭᱟᱜ, ᱟᱵᱚ ᱦᱚᱲ ᱦᱚᱯᱚᱱᱟᱜ ᱥᱟᱲᱯᱟ ᱨᱮᱱᱟᱜ ᱛᱟᱲ ᱨᱮ ᱛᱟᱨᱠᱚᱜᱼᱟ, ᱛᱟᱨᱠᱚᱭᱮᱱᱟ᱾ ᱛᱟᱦᱞᱮ ᱚᱱᱟ ᱫᱤᱥᱚᱢ ᱠᱷᱩᱱᱴᱟᱹᱣ ᱢᱩᱪᱟᱹᱫ ᱮᱱᱟ᱾ ᱟᱫᱚ ᱫᱚᱥᱟᱨ ᱦᱤᱞᱳᱜ ᱚᱱᱟ ᱫᱚ ᱯᱩᱱᱟᱜ ᱢᱟᱦᱟ ᱠᱟᱱᱟ, ᱫᱤᱥᱚᱢ ᱠᱷᱩᱱᱴᱟᱹᱣ ᱢᱟᱦᱟ᱾ ᱟᱨ ᱢᱚᱬᱮᱭᱟᱜ ᱢᱟᱦᱟ ᱫᱚ ᱦᱩᱭᱩᱜ ᱠᱟᱱᱟ, ᱚᱱᱟ ᱫᱚ ᱠᱷᱩᱱᱴᱤ ᱠᱚ ᱡᱟᱦᱟᱸ ᱠᱚ ᱵᱤᱫ ᱞᱮᱫ ᱫᱚ, ᱠᱷᱩᱱᱴᱤ ᱠᱚ ᱛᱩᱫ ᱮᱫᱟ, ᱠᱷᱩᱱᱴᱤ ᱩᱛᱩᱲ ᱢᱟᱦᱟ᱾ ᱱᱚᱣᱟ ᱠᱷᱩᱱᱴᱤ ᱩᱛᱩᱲ ᱠᱟᱛᱮᱫ ᱡᱚᱛᱚ ᱠᱚ ᱟᱨᱚ ᱢᱚᱬᱮ ᱥᱤᱧ ᱢᱚᱬᱮ ᱧᱤᱫᱟᱹ ᱮᱱᱮᱡ ᱮᱫ ᱜᱮᱭᱟ ᱠᱚ᱾ ᱟᱫᱚ ᱢᱩᱪᱟᱹᱫ ᱨᱮᱫᱚ ᱡᱚᱛᱚ ᱦᱚᱲ ᱢᱤᱫᱴᱷᱮᱱ ᱠᱚ ᱡᱚᱢ ᱢᱤᱫᱟᱠᱚ, ᱱᱚᱣᱟ ᱫᱚ ᱡᱚᱢ ᱥᱟᱸᱜᱮᱭᱟᱠᱚ, ᱡᱚᱢ ᱢᱤᱫ ᱢᱟᱦᱟ ᱦᱚᱸᱠᱚ ᱞᱟᱹᱭᱟ᱾ ᱟᱫᱚ ᱚᱱᱠᱟ ᱢᱚᱬᱮ ᱥᱤᱧ ᱢᱚᱬᱮ ᱧᱤᱫᱟᱹ ᱟᱵᱚᱣᱟᱜ ᱥᱚᱨᱦᱟᱭ ᱯᱟᱨᱚᱢᱮᱱᱟ᱾ ᱥᱚᱨᱦᱟᱭ ᱨᱮᱱᱟᱜ ᱟᱵᱚᱣᱟᱜ ᱡᱟᱦᱟᱸ ᱨᱟᱹᱲ ᱢᱮᱱᱟᱜ ᱫᱚ, ᱥᱚᱨᱦᱟᱭ ᱨᱮᱱᱟᱜ ᱡᱟᱦᱟᱸ ᱟᱵᱚᱣᱟᱜ ᱡᱤᱣᱤ ᱨᱮᱱᱟᱜ ᱵᱷᱮᱫ ᱠᱟᱛᱷᱟ ᱢᱮᱱᱟᱜ ᱫᱚ, ᱡᱤᱱᱤᱥ ᱡᱚᱲᱟ ᱜᱟᱹᱭ ᱠᱟᱰᱟ ᱰᱟᱝᱨᱟ ᱥᱚᱸᱜᱮ ᱢᱮᱱᱟᱜ ᱫᱚ, ᱱᱚᱣᱟ ᱟᱵᱚ ᱥᱟᱹᱨᱤ ᱫᱷᱚᱨᱚᱢ ᱨᱮᱱᱟᱜ ᱡᱚᱛᱚ ᱠᱷᱚᱱᱟᱜ ᱢᱟᱨᱟᱝ ᱯᱚᱨᱚᱵᱽ ᱠᱷᱟᱹᱛᱤᱨ ᱛᱮ ᱦᱟᱹᱛᱤ ᱥᱚᱸᱜᱮ ᱛᱩᱞᱩᱡ ᱠᱟᱛᱮ ᱠᱚ ᱢᱮᱱ ᱠᱟᱫᱟ ᱦᱟᱹᱛᱤ ᱞᱮᱠᱟᱱ ᱥᱚᱦᱨᱟᱭ, ᱥᱟᱹᱨᱤ ᱥᱚᱨᱦᱟᱭ᱾ ᱟᱫᱚ ᱟᱵᱚ ᱥᱚᱨᱦᱟᱭ ᱨᱮ ᱥᱩᱠᱨᱤ ᱵᱚᱱ ᱵᱚᱸᱜᱟ ᱠᱚᱣᱟ᱾ ᱥᱩᱠᱨᱤ ᱫᱚ ᱟᱵᱚᱨᱮᱱ ᱞᱤᱴᱟᱹ ᱥᱩᱠᱨᱤ ᱦᱚᱵᱚᱨ ᱠᱟᱛᱮᱫ, ᱵᱟᱭᱫᱟ ᱢᱮᱨᱚᱢ ᱛᱤᱭᱳᱜ ᱠᱟᱛᱮᱫ, ᱠᱷᱩᱞᱤ ᱯᱟᱹᱣᱨᱟᱹ ᱥᱮ ᱥᱟᱹᱜᱩᱱ ᱥᱩᱯᱟᱹᱨᱤ ᱫᱟᱜ ᱴᱮᱣᱮᱧ ᱠᱟᱛᱮᱫ, ᱰᱟᱞᱟ ᱪᱟᱣᱞᱮ ᱫᱤᱯᱤᱞ ᱠᱟᱛᱮᱫ, ᱫᱷᱚᱨᱚᱢ ᱯᱟᱸᱡᱟ ᱞᱤᱴᱟᱹᱭ ᱟᱹᱭᱩᱨ ᱞᱮᱫ ᱵᱚᱱᱟ᱾ ᱛᱟᱦᱚᱞᱮ ᱩᱱᱤ ᱞᱤᱴᱟᱹ ᱥᱩᱠᱨᱤ ᱟᱵᱚ ᱥᱚᱢᱟᱡᱽ ᱨᱮᱱ, ᱟᱵᱚ ᱥᱟᱹᱨᱤ ᱫᱷᱚᱨᱚᱢ ᱨᱮᱱ, ᱟᱵᱚ ᱥᱟᱱᱛᱟᱲ ᱥᱚᱢᱟᱡᱽ ᱨᱮᱱ ᱱᱩᱭ ᱫᱟᱲᱮ ᱠᱟᱱᱟᱭ᱾ ᱟᱵᱚ ᱡᱚᱢᱥᱤᱢ ᱵᱤᱱᱛᱤ ᱨᱮᱱᱟᱜ ᱱᱚᱣᱟ ᱦᱤᱸᱥ ᱨᱮ ᱟᱵᱚ ᱥᱩᱠᱨᱤ ᱵᱚᱱ ᱵᱚᱸᱜᱟ ᱠᱚ ᱠᱷᱟᱹᱛᱤᱨ ᱛᱮ, ᱥᱟᱹᱨᱤ ᱫᱷᱚᱨᱚᱢ ᱨᱮᱱᱟᱜ ᱥᱮᱨᱣᱟ ᱢᱮᱱᱟᱜ ᱠᱷᱟᱹᱛᱤᱨ ᱛᱮ, ᱱᱚᱣᱟ ᱫᱚ ᱟᱵᱚ ᱥᱚᱢᱟᱡᱽ ᱨᱮᱱᱟᱜ ᱮᱴᱮᱫ ᱠᱟᱱᱟ᱾ ᱟᱨ ᱱᱚᱣᱟ ᱫᱤᱥᱚᱢ ᱨᱮ, ᱵᱷᱟᱨᱚᱛ ᱫᱤᱥᱚᱢ ᱨᱮ, ᱫᱷᱟᱹᱨᱛᱤ ᱡᱟᱠᱟᱛ ᱨᱮ ᱛᱤᱱᱟᱹᱜ ᱜᱟᱱ ᱱᱩᱠᱩ ᱛᱩᱲᱩᱠ ᱦᱚᱲ ᱠᱚ, ᱢᱩᱥᱞᱤᱢ ᱦᱚᱲ ᱠᱚ ᱚᱵᱷᱤᱡᱟᱱ ᱠᱟᱫᱟ ᱠᱚ, ᱱᱩᱠᱩ ᱫᱷᱚᱨᱚᱢ ᱠᱚ ᱟᱹᱰᱤ ᱦᱚᱲᱟᱜ ᱠᱚ ᱱᱟᱥᱟᱣ ᱠᱟᱛᱮ ᱟᱠᱚᱣᱟᱜ ᱫᱷᱚᱨᱚᱢ ᱨᱮᱠᱚ ᱢᱤᱫ ᱨᱤᱫ ᱢᱮᱥᱟ ᱟᱠᱟᱫ ᱠᱚᱣᱟ, ᱥᱚᱲᱚ ᱵᱚᱞᱚ ᱟᱠᱟᱫ ᱠᱚᱣᱟ ᱠᱚ, ᱦᱤᱱᱫᱩ ᱠᱚ ᱤᱫᱤ ᱟᱠᱟᱫ ᱠᱚ, ᱵᱚᱞᱚ ᱟᱠᱟᱫ ᱠᱚᱣᱟ ᱠᱚ᱾ ᱢᱮᱱᱠᱷᱟᱱ ᱟᱵᱚ ᱥᱟᱹᱨᱤ ᱫᱷᱚᱨᱚᱢ ᱨᱮ ᱥᱟᱱᱛᱟᱲ ᱦᱚᱲ ᱵᱟᱠᱚ ᱤᱫᱤ ᱫᱟᱲᱮ ᱟᱠᱟᱫ ᱵᱚᱱᱟ᱾ ᱱᱚᱣᱟ ᱠᱟᱨᱚᱱ ᱛᱮᱜᱮ ᱚᱱᱟ ᱥᱩᱠᱨᱤ ᱵᱚᱱ ᱡᱚᱢ ᱠᱚ ᱠᱷᱟᱹᱛᱤᱨ ᱛᱮ ᱟᱵᱚ ᱥᱚᱢᱟᱡᱽ ᱨᱮ ᱢᱤᱫᱴᱟᱝ ᱮᱴᱮᱫ ᱟᱵᱚᱭ ᱫᱩᱜ ᱫᱟᱨᱟᱢ ᱟᱠᱟᱫ ᱵᱚᱱᱟ᱾ ᱟᱫᱚ ᱛᱟᱦᱚᱞᱮ ᱠᱷᱟᱱ ᱛᱩᱲᱩᱠ ᱢᱟ ᱞᱟᱹᱭ ᱠᱮᱫᱟ ᱠᱚ, ᱩᱱᱠᱩ ᱢᱟ ᱦᱟᱨᱟᱢ ᱠᱟᱱ ᱛᱟᱠᱚᱣᱟ ᱡᱮ ᱥᱩᱠᱨᱤ ᱫᱚ ᱡᱚᱢ ᱦᱚᱲ ᱫᱚ ᱵᱟᱠᱚ ᱦᱟᱛᱟᱣ ᱵᱚᱱᱟ, ᱟᱵᱚᱨᱮᱱ ᱠᱩᱲᱤ ᱜᱤᱫᱽᱨᱟᱹ ᱢᱟᱹᱱ ᱤᱡᱽᱡᱚᱛ ᱛᱩᱲᱩᱠ ᱦᱚᱲ ᱵᱟᱠᱚ ᱱᱟᱥᱟᱣ ᱞᱮᱫᱟ, ᱦᱤᱨᱠᱟᱹᱭᱮᱱᱟ ᱠᱚ᱾ ᱛᱟᱦᱚᱞᱮ ᱚᱱᱟ ᱥᱚᱢᱟᱡᱽ ᱥᱟᱹᱨᱤ ᱫᱷᱚᱨᱚᱢ ᱨᱮ ᱵᱚᱸᱜᱟ ᱵᱩᱨᱩᱣᱟᱜ ᱢᱤᱫᱴᱟᱝ ᱞᱤᱴᱟᱹ ᱮᱴᱮᱫ ᱨᱮ ᱟᱵᱚ ᱵᱚᱱ ᱫᱩᱜ ᱠᱟᱱᱟ ᱵᱚᱱ᱾ ᱟᱵᱚᱨᱮᱱ ᱡᱟᱦᱮᱨ ᱵᱚᱸᱜᱟ, ᱡᱟᱦᱮᱨ ᱢᱟᱜ ᱢᱚᱬᱮ ᱨᱮ ᱟᱵᱚ 12 ᱥᱮᱨᱢᱟ ᱚᱱᱛᱚᱨ ᱚᱱᱛᱚᱨ ᱢᱟᱜ ᱢᱚᱬᱮ ᱟᱵᱚᱱ, ᱚᱱᱟ ᱢᱟᱜ ᱢᱚᱬᱮ ᱨᱮ ᱠᱟᱹᱨᱤ ᱵᱟᱹᱥᱤ ᱨᱮᱱᱟᱜ ᱪᱚᱞ ᱢᱮᱱᱟᱜ ᱛᱟᱵᱚᱱᱟ, ᱠᱩᱴᱟᱹᱢ ᱰᱟᱹᱝᱨᱤ ᱢᱮᱱᱟᱜ ᱛᱟᱵᱚᱱᱟ᱾ ᱟᱹᱰᱤᱭᱟᱹ ᱫᱟᱢᱠᱚᱢ ᱠᱟᱹᱨᱤ ᱵᱟᱹᱥᱤ ᱵᱚᱱ ᱵᱚᱸᱜᱟ ᱠᱤᱱᱟᱹ᱾ ᱚᱱᱟ ᱡᱟᱱᱛᱷᱟᱲ ᱨᱮ ᱠᱩᱴᱟᱹᱢ ᱠᱟᱛᱮᱫ ᱥᱚᱨᱟ ᱨᱮ ᱩᱱᱤ ᱠᱟᱹᱨᱤ ᱵᱟᱹᱥᱤᱭᱟᱜ ᱢᱟᱭᱟᱢ, ᱟᱹᱰᱤᱭᱟᱹ ᱫᱟᱢᱠᱚᱢᱟᱜ ᱢᱟᱭᱟᱢ ᱟᱹᱜᱩ ᱠᱟᱛᱮᱫ ᱡᱟᱦᱮᱨ ᱮᱨᱟ ᱢᱟᱨᱟᱝ ᱵᱩᱨᱩ ᱵᱚᱱ ᱮᱢᱟ ᱠᱤᱱᱟᱹ᱾ ᱟᱫᱚ ᱱᱚᱜᱼᱚᱭ ᱡᱮ ᱟᱵᱚ ᱠᱟᱹᱨᱤ ᱵᱟᱹᱥᱤ ᱢᱮᱱᱟᱜ ᱫᱚ, ᱠᱩᱴᱟᱹᱢ ᱰᱟᱹᱝᱨᱤ ᱢᱮᱱᱟᱜ, ᱱᱚᱣᱟ ᱠᱷᱟᱹᱛᱤᱨ ᱛᱮ ᱦᱤᱱᱫᱩ ᱦᱚᱲ ᱦᱚᱸ ᱵᱟᱠᱚ ᱦᱟᱛᱟᱣ ᱫᱟᱲᱮ ᱟᱠᱟᱫ ᱵᱚᱱᱟ, ᱵᱟᱠᱚ ᱦᱟᱛᱟᱣ ᱠᱚᱣᱟ᱾ ᱚᱱᱟ ᱢᱤᱫᱴᱟᱝ ᱮᱴᱮᱫ ᱠᱟᱱ ᱛᱟᱵᱚᱱᱟ᱾ ᱛᱟᱦᱚᱞᱮ ᱠᱷᱟᱱ ᱩᱱᱠᱩ ᱦᱚᱸᱠᱚ, ᱦᱤᱱᱫᱩ ᱢᱟ ᱟᱠᱚᱨᱮᱱ ᱫᱚ ᱩᱱᱠᱩ ᱠᱚ ᱜᱳ ᱫᱮᱵᱚᱛᱟ ᱠᱟᱱ ᱛᱟᱠᱚᱣᱟ ᱠᱚ᱾ ᱟᱵᱚᱨᱮᱱ ᱛᱚ ᱟᱥᱚᱞ ᱫᱮᱵᱚᱛᱟ ᱠᱟᱱᱟ ᱠᱚ᱾ ᱟᱵᱚᱣᱟᱜ ᱜᱮ ᱮᱠᱢᱟᱛᱨᱚ ᱥᱟᱱᱛᱟᱲ ᱡᱟᱹᱛᱤᱭᱟᱜ ᱫᱷᱚᱨᱚᱢ ᱨᱮ ᱜᱟᱹᱭᱟᱜ ᱫᱚ ᱥᱮᱨᱮᱧ ᱢᱮᱱᱟᱜᱼᱟ, ᱚᱬᱦᱮ ᱢᱮᱱᱟᱜᱼᱟ, ᱪᱩᱢᱟᱹᱲᱟ ᱢᱮᱱᱟᱜᱼᱟ, ᱠᱷᱩᱱᱴᱟᱹᱣ ᱢᱮᱱᱟᱜᱼᱟ᱾ ᱛᱤᱱᱟᱹᱜ ᱠᱟᱛᱷᱟ ᱢᱮᱱᱟᱜᱼᱟ᱾ ᱟᱵᱚ ᱫᱚ ᱟᱹᱭᱱᱤ ᱜᱟᱹᱭ ᱵᱟᱹᱭᱱᱤ ᱜᱟ ᱟᱵᱚ ᱥᱮᱨᱮᱧ ᱢᱮᱱᱟᱜ ᱛᱟᱵᱚᱱᱟ, ᱟᱵᱚ ᱠᱟᱹᱯᱤᱞ ᱜᱟᱹᱭᱟᱜ ᱧᱩᱛᱩᱢ ᱛᱮ ᱥᱮᱨᱮᱧ ᱢᱮᱱᱟᱜ ᱛᱟᱵᱚᱱᱟ᱾ ᱛᱟᱦᱚᱞᱮ ᱚᱱᱠᱟ ᱞᱮᱠᱟᱛᱮ ᱟᱵᱚ ᱥᱟᱹᱨᱤ ᱥᱚᱨᱦᱟᱭ ᱨᱮᱱᱟᱜ ᱠᱟᱹᱢᱤ ᱦᱚᱨᱟ ᱛᱟᱞᱟᱛᱮ ᱥᱚᱢᱟᱡᱽ ᱫᱩᱜ ᱟᱠᱟᱱ ᱛᱟᱵᱚᱱᱟ, ᱥᱟᱱᱛᱟᱲ ᱥᱚᱢᱟᱡᱽ ᱥᱟᱹᱨᱤ ᱫᱷᱚᱨᱚᱢ ᱫᱩᱜ ᱟᱠᱟᱱᱟ᱾ ᱟᱵᱚ ᱫᱮᱥ ᱫᱤᱥᱚᱢ ᱨᱮ ᱥᱟᱱᱟᱢ ᱟᱭᱳ ᱵᱟᱵᱟ ᱠᱚ, ᱱᱚᱣᱟ ᱱᱤᱛᱚᱜ ᱨᱮᱱ ᱯᱚᱝᱲᱟ ᱠᱚ, ᱟᱵᱚ ᱥᱚᱨᱦᱟᱭ ᱞᱮᱛᱟᱲ ᱥᱮᱫ ᱛᱮ ᱟᱵᱚᱣᱟᱜ ᱥᱚᱢᱟᱡᱽ ᱵᱚᱱ ᱞᱟᱦᱟ ᱤᱫᱤ ᱛᱟᱵᱚᱱᱟ᱾ ᱱᱚᱣᱟ ᱢᱮᱱ ᱠᱟᱛᱮ ᱥᱟᱱᱟᱢ ᱠᱚᱴᱷᱮᱱ ᱥᱟᱹᱨᱤ ᱫᱷᱚᱨᱚᱢ ᱪᱟᱞ ᱠᱟᱛᱮ ᱛᱮᱦᱮᱧ ᱥᱚᱨᱦᱟᱭ ᱨᱮᱱᱟᱜ ᱛᱮᱛᱮᱫ ᱠᱟᱛᱷᱟ ᱠᱷᱟᱴᱚ ᱢᱟᱪᱷᱟ ᱛᱮᱧ ᱢᱩᱪᱟᱹᱫ ᱠᱮᱫ ᱛᱟᱵᱚᱱᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱟᱨᱦᱚᱸ ᱥᱟᱱᱛᱟᱲ ᱠᱚᱣᱟᱜ ᱥᱟᱱᱟᱢ ᱨᱚᱠᱚᱢᱟᱜ ᱟᱹᱨᱤᱪᱟᱹᱞᱤ, ᱵᱤᱱᱛᱤ ᱵᱟᱠᱷᱮᱲ, ᱫᱷᱚᱨᱚᱢ ᱠᱟᱛᱷᱟ ᱵᱟᱰᱟᱭ ᱫᱚᱦᱚ ᱞᱟᱹᱜᱤᱫ ᱥᱮ ᱵᱟᱰᱟᱭ ᱦᱟᱛᱟᱣ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱡᱚᱦᱟᱨ᱾